ᱡᱚᱦᱟᱨ ᱜᱮ, ᱥᱟᱱᱛᱟᱲᱤ ᱛᱷᱚᱴ ᱤᱭᱩᱴᱤᱭᱩᱵ ᱪᱮᱱᱮᱞ ᱨᱮ ᱡᱚᱛᱚ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱪᱮᱫ ᱠᱚᱵᱚᱱ ᱵᱟᱲᱟᱭᱟ, ᱞᱟᱦᱟᱨᱮ ᱚᱱᱟ ᱵᱟᱲᱟᱭᱟ᱾ ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ, ᱢᱟᱱᱮ ᱵᱚᱱ ᱪᱮᱫᱟ GST ᱪᱮᱫ ᱠᱟᱱᱟ ᱟᱨ ᱪᱮᱫᱟᱜ ᱱᱤᱭᱟᱹ GST ᱪᱟᱹᱞᱩ ᱞᱮᱱᱟ, ᱟᱨ GST ᱫᱚ ᱚᱠᱚᱭ ᱠᱚ ᱞᱟᱜᱟᱣ ᱠᱚᱣᱟ, ᱚᱠᱚᱭ ᱠᱚ ᱵᱟᱝ ᱞᱟᱜᱟᱣ ᱠᱚᱣᱟ, ᱟᱨ GST ᱨᱮᱱᱟᱜ ᱞᱟᱦᱟ ᱛᱮᱫᱚ ᱪᱮᱫ ᱛᱟᱦᱮᱸ ᱠᱟᱱᱟ ᱟᱨ ᱱᱮᱛᱟᱨ ᱪᱮᱫ ᱠᱟᱱᱟ, GST ᱨᱮᱱᱟᱜ ᱯᱨᱚᱯᱷᱤᱴ ᱪᱮᱫ ᱦᱩᱭᱩᱜ ᱛᱟᱵᱚᱱᱟ ᱟᱨ ᱞᱚᱥ ᱪᱮᱫ ᱠᱟᱱᱟ, ᱚᱱᱟᱜᱮ ᱛᱮᱦᱮᱧᱟᱜ ᱵᱷᱤᱰᱤᱭᱳ ᱵᱚᱱ ᱵᱟᱲᱟᱭ ᱧᱟᱢᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱜᱮ᱾ GST ᱫᱚ ᱦᱩᱭᱩᱜ ᱠᱟᱱ ᱛᱟᱵᱚᱱᱟ Good and Service Tax, ᱚᱨᱛᱷᱟᱛ ᱢᱟᱱᱮ ᱚᱠᱟ ᱡᱤᱱᱤᱥ ᱯᱚᱛᱨᱚ ᱟᱢᱮᱢ ᱠᱤᱨᱤᱧᱟ ᱥᱮᱢ ᱟᱹᱠᱷᱨᱤᱧᱟ, ᱚᱱᱟ ᱨᱮᱱᱟᱜ ᱢᱤᱫᱴᱮᱱ ᱥᱟᱨᱵᱷᱤᱥ ᱴᱮᱠᱥ ᱞᱟᱜᱟᱜᱼᱟ᱾ ᱞᱟᱦᱟ ᱛᱮᱫᱚ ᱱᱤᱭᱟᱹ GST ᱡᱮᱴᱟ ᱛᱟᱦᱮᱸ ᱠᱟᱱ, ᱚᱱᱟ ᱫᱚ ᱛᱟᱦᱮᱸ ᱠᱟᱱ ᱛᱟᱵᱚᱱᱟ ᱤᱱᱰᱤᱨᱮᱠᱴ ᱴᱮᱠᱥ᱾ ᱮᱵᱟᱨ ᱴᱮᱠᱥ ᱛᱟᱦᱞᱮ ᱤᱱᱰᱤᱨᱮᱠᱴ ᱟᱨ ᱰᱤᱨᱮᱠᱴ ᱴᱮᱠᱥ ᱪᱮᱫ ᱠᱟᱱᱟ, ᱚᱱᱟ ᱞᱟᱦᱟ ᱨᱮ ᱵᱟᱲᱟᱭ ᱦᱩᱭᱩᱜ ᱛᱟᱵᱚᱱᱟ᱾ ᱴᱮᱠᱥ ᱫᱚ ᱵᱷᱟᱨᱚᱛ ᱥᱚᱨᱠᱟᱨ ᱵᱟᱨ ᱨᱚᱠᱚᱢ ᱛᱮ ᱦᱟᱛᱟᱣ ᱛᱟᱵᱚᱱ ᱛᱟᱦᱮᱱᱟ ᱥᱮ ᱞᱟᱦᱟ ᱠᱷᱚᱱ ᱜᱮ᱾ ᱢᱤᱫᱴᱮᱡ ᱰᱤᱨᱮᱠᱴ ᱴᱮᱠᱥ, ᱢᱤᱫᱴᱮᱡ ᱦᱩᱭᱩᱜ ᱠᱟᱱ ᱛᱟᱵᱚᱱᱟ ᱤᱱᱰᱤᱨᱮᱠᱴ ᱴᱮᱠᱥ᱾ ᱰᱤᱨᱮᱠᱴ ᱴᱮᱠᱥ ᱢᱚᱫᱽᱫᱷᱮ ᱨᱮᱫᱚ ᱯᱟᱲᱟᱜ ᱠᱟᱱ ᱛᱟᱵᱚᱱᱟ income tax, corporate tax, property tax, inheritance tax ᱟᱨ ᱜᱤᱯᱷᱴ ᱴᱮᱠᱥ, ᱚᱱᱠᱟᱱᱟᱜ ᱟᱭᱢᱟ ᱨᱚᱠᱚᱢ ᱟᱨᱦᱚᱸ ᱴᱮᱠᱥ ᱦᱮᱱᱟᱜ ᱟᱠᱟᱫᱟ᱾ ᱟᱨ ᱤᱱᱰᱤᱨᱮᱠᱴ ᱴᱮᱠᱥ ᱡᱮᱴᱟ, ᱚᱱᱟ ᱫᱚ custom duty, excise duty, service sales tax ᱟᱨ ᱦᱩᱭᱩᱜ ᱠᱟᱱ ᱛᱟᱵᱚᱱᱟ ᱥᱮᱞ ᱴᱮᱠᱥ ᱟᱨ ᱵᱷᱮᱴ᱾ ᱮᱵᱟᱨ ᱚᱱᱠᱟᱜᱮ ᱟᱨᱦᱚᱸ ᱤᱱᱰᱤᱨᱮᱠᱴ ᱴᱮᱠᱥ ᱦᱚᱸ ᱟᱭᱢᱟ ᱴᱮᱠᱥ ᱦᱮᱱᱟᱜ ᱟᱠᱟᱫᱟ᱾ ᱟᱫᱚ ᱚᱱᱟ ᱠᱚ ᱡᱮᱴᱟ ᱰᱤᱨᱮᱠᱴ ᱴᱮᱠᱥ ᱦᱮᱱᱟᱜ ᱟᱠᱟᱫ, ᱚᱱᱟ ᱢᱟ ᱱᱤᱛᱚᱜ ᱦᱚᱸᱭ ᱦᱟᱛᱟᱣᱮᱫ ᱠᱟᱱ ᱜᱮ, ᱱᱤᱭᱟᱹ GST ᱢᱟᱭ ᱦᱟᱛᱟᱣᱮᱫ ᱠᱟᱱ ᱜᱮ, ᱦᱟᱛᱟᱣᱮᱫ ᱠᱟᱱ ᱜᱮ᱾ ᱚᱱᱟ ᱥᱟᱶ ᱥᱟᱶᱛᱮ ᱡᱮᱴᱟ ᱰᱤᱨᱮᱠᱴ ᱴᱮᱠᱥ ᱛᱟᱦᱮᱸ ᱠᱟᱱᱟ, ᱡᱮᱢᱚᱱ income tax, corporate tax, property tax, inheritance tax ᱟᱨ ᱦᱩᱭᱩᱜ ᱠᱟᱱ ᱛᱟᱵᱚᱱᱟ ᱜᱤᱯᱷᱴ ᱴᱮᱠᱥ, ᱚᱱᱟ ᱠᱚ ᱢᱟ ᱱᱤᱛᱚᱜ ᱦᱚᱸ ᱞᱟᱜᱟᱣ ᱟᱵᱚᱱ ᱠᱟᱱ ᱜᱮᱭᱟ, ᱴᱷᱤᱠ ᱜᱮᱭᱟ᱾ ᱮᱵᱟᱨ ᱤᱱᱰᱤᱨᱮᱠᱴ ᱴᱮᱠᱥ ᱡᱮᱴᱟ ᱛᱟᱦᱮᱸ ᱠᱟᱱᱟ ᱞᱟᱦᱟᱛᱮ, custom duty, excise duty, service tax ᱟᱨ ᱦᱮᱱᱟᱜ ᱟᱠᱟᱫ ᱛᱟᱵᱚᱱᱟ ᱡᱮᱢᱚᱱ ᱥᱮᱞ ᱴᱮᱠᱥ ᱟᱨ ᱵᱷᱮᱴ, ᱚᱱᱟ ᱠᱚ ᱴᱮᱠᱥ ᱟᱨᱦᱚᱸ ᱟᱭᱢᱟ ᱚᱱᱠᱟᱱᱟᱜ ᱴᱮᱠᱥ ᱦᱮᱱᱟᱜ ᱟᱠᱟᱫᱟ ᱤᱱᱰᱤᱨᱮᱠᱴ ᱴᱮᱠᱥ ᱢᱚᱫᱽᱫᱷᱮ ᱨᱮ, ᱚᱱᱟ ᱠᱚ ᱴᱮᱠᱥ ᱥᱟᱱᱟᱢ ᱪᱟᱵᱟ ᱟᱠᱟᱱᱟ᱾ ᱪᱟᱵᱟ ᱠᱮᱫᱟᱭ ᱵᱷᱟᱨᱚᱛ ᱥᱚᱨᱠᱟᱨ, ᱪᱟᱵᱟ ᱠᱟᱛᱮ ᱚᱱᱟ ᱠᱚ ᱡᱚᱛᱚ ᱴᱮᱠᱥ ᱵᱟᱫ ᱠᱟᱛᱮ ᱢᱤᱫᱴᱮᱡ ᱜᱮ ᱴᱮᱠᱥ ᱮᱢ ᱦᱩᱭᱩᱜᱼᱟ ᱤᱱᱰᱤᱨᱮᱠᱴ ᱴᱮᱠᱥ ᱢᱚᱫᱽᱫᱷᱮ ᱨᱮ, ᱚᱱᱟ ᱫᱚ ᱦᱩᱭᱩᱜ ᱠᱟᱱ ᱛᱟᱵᱚᱱᱟ GST᱾ ᱡᱮ ᱡᱚᱛᱚ ᱨᱟᱡᱽᱡᱚ, ᱱᱤᱭᱟᱹ ᱵᱷᱟᱨᱚᱛᱵᱚᱨᱥᱚ ᱡᱤᱛᱱᱟᱹ ᱜᱟᱱ ᱨᱟᱡᱽᱡᱚ ᱦᱮᱱᱟᱜ ᱟᱠᱟᱫᱟ, ᱩᱲᱤᱥᱥᱟ, ᱵᱤᱦᱟᱨ, ᱟᱥᱟᱢ, ᱡᱷᱟᱲᱠᱷᱚᱸᱰ ᱠᱷᱚᱱ ᱟᱨᱟᱢᱵᱷᱚ ᱠᱟᱛᱮ ᱡᱚᱛᱚ ᱡᱟᱦᱟᱸ ᱦᱮᱱᱟᱜ ᱟᱠᱟᱫᱟ, ᱠᱮᱨᱟᱞᱟ, ᱢᱚᱫᱽᱫᱷᱚ ᱯᱨᱚᱫᱮᱥ, UP, Rajasthan ᱛᱷᱮᱠᱮ ᱟᱨᱟᱢᱵᱷᱚ ᱠᱟᱛᱮ ᱡᱚᱛᱚ ᱡᱟ ᱨᱟᱡᱽᱡᱚ ᱦᱮᱱᱟᱜ ᱟᱠᱟᱫᱟ, ᱡᱚᱛᱚ ᱦᱚᱲ ᱴᱷᱮᱡ ᱜᱮ ᱮᱠᱤ ᱨᱚᱠᱚᱢ ᱴᱮᱠᱥ ᱟᱨ ᱮᱠᱤ ᱯᱚᱨᱤᱢᱟᱱ ᱴᱮᱠᱥ ᱦᱟᱛᱟᱣ ᱦᱩᱭᱩᱜᱼᱟ, ᱚᱱᱟ ᱜᱮ ᱦᱩᱭᱩᱜ ᱠᱟᱱᱟ GST᱾ ᱟᱨ GST ᱟᱵᱟᱨ ᱯᱩᱱ ᱴᱷᱮᱡ ᱠᱚ ᱵᱷᱟᱜᱽ ᱠᱟᱫᱟ, CGST, SGST ᱟᱨ UGST ᱟᱨ IGST᱾ CGST ᱫᱚ ᱪᱮᱫ ᱠᱟᱱᱟ? Central Good Service and Tax, ᱚᱱᱟ ᱦᱩᱭᱩᱜ ᱠᱟᱱ ᱛᱟᱵᱚᱱᱟ ᱢᱤᱫᱴᱮᱡ, ᱢᱟᱱᱮ ᱥᱮᱱᱴᱨᱟᱞ ᱨᱮᱭᱟᱜ ᱢᱤᱫᱴᱮᱡ ᱤᱭᱟᱹ ᱴᱮᱠᱥ᱾ ᱟᱨ ᱢᱤᱫᱴᱮᱡ SGST, ᱢᱟᱱᱮ ᱨᱟᱡᱽᱡᱚ ᱥᱚᱨᱠᱟᱨᱟᱜ ᱢᱤᱫᱴᱮᱡ ᱥᱴᱮᱴ GST, ᱢᱟᱱᱮ ᱨᱟᱡᱽᱡᱚ ᱥᱚᱨᱠᱟᱨᱟᱜ ᱢᱤᱫᱴᱮᱡ ᱴᱮᱠᱥ᱾ ᱟᱨ ᱢᱤᱫᱴᱮᱡ ᱦᱩᱭᱩᱜ ᱠᱟᱱᱟ UGST, ᱢᱟᱱᱮ ᱦᱩᱭᱩᱜ ᱠᱟᱱᱟ ᱤᱭᱩᱱᱤᱭᱚᱱ ᱴᱮᱨᱤᱴᱚᱨᱤ ᱴᱮᱠᱥ᱾ ᱟᱨ ᱢᱤᱫᱴᱮᱡ ᱦᱩᱭᱩᱜ ᱠᱟᱱ ᱛᱟᱵᱚᱱᱟ IGST, integrated GST᱾ ᱵᱩᱡᱷᱟᱹᱣ ᱠᱮᱫᱟ ᱯᱮ? ᱟᱫᱚ ᱱᱤᱭᱟᱹ ᱠᱚ ᱯᱩᱱᱭᱟ ᱪᱮᱫ ᱪᱮᱫ ᱠᱚ ᱟᱨ ᱪᱮᱫᱠᱟ ᱞᱮᱠᱟᱛᱮ ᱱᱤᱭᱟᱹ ᱠᱚ ᱦᱟᱹᱴᱤᱧ ᱠᱟᱫᱟ? CGST ᱦᱩᱭᱩᱜ ᱠᱟᱱ ᱛᱟᱵᱚᱱᱟ ᱥᱮᱱᱴᱨᱟᱞ ᱢᱤᱫᱴᱮᱡ, ᱟᱵᱚ ᱡᱟᱦᱟᱱᱟᱜ ᱵᱚᱱ ᱠᱤᱨᱤᱧ ᱟᱹᱠᱷᱨᱤᱧ ᱫᱟ, ᱢᱤᱫᱴᱮᱡ ᱥᱮᱱᱴᱨᱟᱞ ᱨᱮ ᱢᱤᱫᱴᱮᱡ ᱚᱝᱥᱚ ᱛᱟᱦᱮᱱᱟ᱾ ᱪᱮᱫᱟᱜ ᱢᱟᱥᱮ ᱞᱟᱹᱭ ᱯᱮ, ᱥᱮᱱᱴᱨᱟᱞ ᱜᱚᱵᱷᱚᱨᱱᱢᱮᱱᱴ ᱡᱚᱠᱷᱚᱱ ᱟᱵᱚ ᱡᱟᱦᱟᱱᱟᱜ ᱥᱟᱨᱵᱷᱤᱥ ᱮ ᱯᱨᱳᱵᱷᱟᱭᱤᱰ ᱵᱚᱱᱟ, ᱡᱚᱠᱷᱚᱱ ᱡᱟᱦᱟᱱᱟᱜ ᱦᱚᱭᱛᱳ ᱰᱟᱦᱟᱨ ᱠᱚᱭ ᱵᱮᱱᱟᱣᱟ, ᱛᱚᱠᱷᱚᱱ ᱩᱱᱤ ᱫᱚ ᱚᱠᱟ ᱠᱷᱚᱱ ᱵᱮᱱᱟᱣᱟ? ᱟᱵᱚ ᱴᱷᱮᱱ ᱠᱷᱚᱱ ᱴᱮᱠᱥ ᱦᱟᱛᱟᱣ ᱛᱚᱵᱮ ᱛᱚᱭ ᱵᱮᱱᱟᱣᱟ᱾ ᱚᱱᱠᱟ ᱜᱮ ᱩᱱᱤ ᱟᱵᱚ ᱴᱷᱮᱱ ᱠᱷᱚᱱ ᱢᱤᱫᱴᱮᱱ ᱴᱮᱠᱥ ᱮ ᱦᱟᱛᱟᱣ ᱫᱟ, ᱚᱱᱟ ᱴᱮᱠᱥ ᱴᱟᱠᱟ ᱛᱮᱜᱮ ᱟᱵᱚ ᱦᱚᱸ ᱥᱟᱨᱵᱷᱤᱥ ᱮ ᱯᱨᱳᱵᱷᱟᱭᱤᱰ ᱵᱚᱱᱟ᱾ ᱚᱱᱟᱛᱮ ᱥᱮᱱᱴᱨᱟᱞ ᱟᱵᱚ ᱴᱷᱮᱱ ᱠᱷᱚᱱ ᱡᱟᱦᱟᱱᱟᱜ ᱠᱤᱨᱤᱧ ᱟᱹᱠᱷᱨᱤᱧ ᱨᱮ ᱢᱤᱫᱴᱮᱡ ᱜᱟᱱ ᱴᱮᱠᱥ ᱫᱚ ᱱᱟᱥᱮᱱᱟᱜ ᱢᱤᱫᱴᱮᱡ ᱚᱝᱥᱚᱭ ᱦᱟᱛᱟᱣᱟ ᱴᱮᱠᱥ ᱨᱮᱱᱟᱜ᱾ ᱟᱵᱟᱨ ᱦᱩᱭᱩᱜ ᱠᱟᱱᱟ SGST᱾ SGST ᱫᱚ ᱪᱮᱫ ᱠᱟᱱᱟ? ᱨᱟᱡᱽᱡᱚ ᱥᱚᱨᱠᱟᱨ ᱡᱚᱠᱷᱚᱱ ᱟᱵᱚ ᱡᱟᱦᱟᱱᱟᱜ ᱥᱟᱨᱵᱷᱤᱥ ᱮ ᱮᱢᱟ ᱵᱚᱱᱟ, ᱡᱮᱢᱚᱱ ᱰᱟᱦᱟᱨ ᱠᱚ ᱨᱟᱥᱛᱟ ᱜᱷᱟᱴ ᱮ ᱵᱮᱱᱟᱣ ᱵᱚᱱᱟ, ᱥᱮ ᱡᱟᱦᱟᱱᱟᱜ ᱟᱭᱟᱜ ᱩᱱᱱᱚᱛᱤ ᱨᱮᱱᱟᱜ ᱢᱤᱫᱴᱟᱝ ᱯᱨᱚᱠᱚᱞᱯᱚ ᱵᱮᱱᱟᱣ, ᱩᱱᱤ ᱫᱚ ᱚᱠᱟ ᱠᱷᱚᱱ ᱴᱟᱠᱟ ᱫᱚᱭ ᱧᱟᱢᱟ? ᱟᱵᱚ ᱴᱷᱮᱱ ᱠᱷᱚᱱ ᱴᱮᱠᱥ ᱦᱟᱛᱟᱣ ᱛᱚᱵᱮ ᱛᱚ ᱟᱵᱚᱣᱟᱜ ᱴᱟᱠᱟ ᱛᱮᱜᱮ ᱟᱨᱠᱤ ᱟᱵᱚ ᱤᱭᱟᱹ ᱢᱤᱫᱴᱮᱱ ᱥᱟᱨᱵᱷᱤᱥ ᱮ ᱮᱢᱟ ᱵᱚᱱᱟ᱾ ᱟᱫᱚ ᱚᱱᱟ ᱡᱮᱴᱟ ᱟᱵᱚ ᱴᱷᱮᱱ ᱠᱷᱚᱱ ᱴᱟᱠᱟᱭ ᱦᱟᱛᱟᱣ ᱡᱟᱦᱟᱱᱟᱜ ᱠᱤᱨᱤᱧ ᱟᱹᱠᱷᱨᱤᱧ ᱨᱮ, ᱚᱱᱟ ᱫᱚ ᱦᱩᱭᱩᱜ ᱠᱟᱱᱟ SGST, ᱚᱨᱛᱷᱟᱛ ᱥᱴᱮᱴ GST᱾ ᱟᱵᱟᱨ UGST ᱦᱩᱭᱩᱜ ᱠᱟᱱᱟ, UGST ᱫᱚ ᱚᱱᱮᱧ ᱢᱮᱱ ᱠᱮᱫ ᱤᱭᱩᱱᱤᱭᱚᱱ ᱴᱮᱨᱤᱴᱚᱨᱤ, ᱚᱠᱚᱭ ᱠᱚ ᱦᱮᱱᱟᱜ ᱠᱚᱣᱟ ᱤᱭᱩᱱᱤᱭᱚᱱ ᱴᱮᱨᱤᱴᱚᱨᱤ ᱵᱚᱞᱛᱮ ᱫᱚ ᱥᱟᱥᱤᱛ ᱨᱟᱡᱽᱡᱚ, ᱚᱱᱟ ᱫᱚ ᱦᱩᱭᱩᱜ ᱠᱟᱱᱟ ᱤᱭᱩᱱᱤᱭᱚᱱ ᱴᱮᱨᱤᱴᱚᱨᱤ᱾ ᱚᱱᱟ ᱤᱭᱩᱱᱤᱭᱚᱱ ᱴᱮᱨᱤᱴᱚᱨᱤ ᱨᱮ ᱡᱟᱦᱟᱸᱭ ᱠᱚ ᱨᱟᱡᱽᱡᱚ ᱦᱮᱱᱟᱜ ᱠᱟᱜ, ᱡᱮᱢᱚᱱ ᱫᱤᱞᱞᱤ ᱦᱮᱱᱟᱜ ᱠᱟᱫᱟ ᱢᱤᱫᱴᱮᱡ, ᱚᱱᱟ ᱫᱚ ᱫᱤᱞᱞᱤ, ᱯᱚᱱᱰᱤᱪᱮᱨᱤ, ᱛᱟᱨᱯᱚᱨ ᱦᱮᱱᱟᱜ ᱠᱟᱫᱟ ᱠᱟᱥᱢᱤᱨ, ᱟᱱᱫᱟᱢᱟᱱ ᱱᱤᱠᱳᱵᱚᱨ ᱫᱤᱯᱯᱩᱧᱡᱚ, ᱚᱱᱠᱟᱱᱟᱜ ᱟᱭᱢᱟ ᱤᱭᱟᱹ ᱦᱮᱱᱟᱜ ᱠᱟᱫᱟ᱾ ᱢᱟᱱᱮ ᱥᱮᱱᱴᱨᱟᱞ ᱜᱚᱵᱷᱚᱨᱱᱢᱮᱱᱴ ᱚᱱᱟ ᱨᱮ ᱥᱟᱥᱚᱱᱟ, ᱚᱱᱟ ᱫᱚ ᱠᱳᱱᱳ ᱨᱟᱡᱽᱡᱚ ᱵᱟᱝ ᱠᱟᱱᱟ, ᱚᱱᱟ ᱫᱚ ᱥᱮᱱᱴᱨᱟᱞ ᱜᱚᱵᱷᱚᱨᱱᱢᱮᱱᱴ ᱟᱜ ᱟᱱᱰᱟᱨ ᱨᱮ ᱦᱮᱱᱟᱜ ᱠᱟᱫᱟ᱾ ᱚᱱᱟ ᱫᱚᱠᱚ ᱢᱮᱛᱟᱜᱼᱟ ᱠᱮᱱᱫᱨᱚ ᱥᱟᱥᱤᱛ ᱨᱟᱡᱽᱡᱚ, ᱠᱮᱱᱫᱨᱚ ᱥᱟᱥᱤᱛ ᱚᱧᱪᱚᱞ, ᱚᱱᱟ ᱫᱚ UGST ᱤᱭᱟᱹ ᱠᱟᱹᱢᱤᱭᱟ᱾ ᱟᱵᱟᱨ ᱡᱚᱠᱷᱚᱱ SGST ᱫᱚ ᱛᱤᱱ ᱥᱚᱢᱚᱭ ᱠᱟᱹᱢᱤᱭᱟ? ᱢᱚᱱᱮ ᱯᱮ, ᱡᱚᱠᱷᱚᱱ ᱵᱟᱨᱭᱟ ᱨᱟᱡᱽᱡᱚ, ᱢᱤᱫᱴᱮᱡ ᱨᱟᱡᱽᱡᱚ ᱨᱮ ᱦᱚᱭᱛᱳ ᱡᱟᱦᱟᱱᱟᱜ ᱡᱤᱱᱤᱥ ᱵᱮᱱᱟᱣ ᱠᱮᱫᱟ, ᱯᱨᱚᱰᱩᱥ ᱠᱮᱫᱟ, ᱢᱚᱱᱮ ᱯᱮ ᱦᱚᱭᱛᱳ ᱟᱵᱚ ᱳᱭᱮᱥᱴ ᱵᱮᱝᱜᱚᱞ ᱨᱮ ᱢᱤᱫᱴᱮᱡ ᱡᱤᱱᱤᱥ ᱵᱮᱱᱟᱣ ᱮᱱᱟ, ᱢᱟᱱᱮ ᱥᱮᱢᱯᱩ ᱠᱳᱢᱯᱟᱱᱤ, ᱱᱤᱭᱟᱹ ᱵᱷᱟᱨᱚᱛᱵᱚᱨᱥᱚ ᱨᱮᱱᱟᱜ ᱳᱭᱮᱥᱴ ᱵᱮᱝᱜᱚᱞ ᱨᱮ ᱢᱤᱫᱴᱮᱡ ᱥᱮᱢᱯᱩ ᱠᱳᱢᱯᱟᱱᱤ ᱥᱮᱢᱯᱩᱭ ᱵᱮᱱᱟᱣ ᱠᱮᱫᱟ, ᱴᱷᱤᱠ ᱜᱮᱭᱟ? ᱮᱵᱟᱨ ᱚᱱᱟ ᱥᱮᱢᱯᱩ ᱱᱮᱰᱮ ᱢᱟᱭ ᱟᱹᱠᱷᱨᱤᱧᱮᱫ ᱠᱟᱱ ᱜᱮ, ᱥᱟᱶ ᱥᱟᱶᱛᱮ ᱩᱱᱤ ᱮᱴᱟᱜ ᱨᱟᱡᱽᱡᱚ ᱨᱮ ᱦᱚᱭᱛᱳ ᱟᱹᱠᱷᱨᱤᱧ ᱫᱟᱲᱮᱭᱟᱜᱼᱟ᱾ ᱮᱵᱟᱨ ᱩᱱᱤ ᱪᱤᱠᱟ ᱠᱮᱫᱟ? ᱡᱷᱟᱲᱠᱷᱚᱸᱰ ᱮ ᱠᱩᱞ ᱜᱚᱫ ᱠᱟᱫᱟ᱾ ᱡᱷᱟᱲᱠᱷᱚᱸᱰ ᱮ ᱠᱩᱞ ᱠᱮᱫ ᱠᱷᱟᱡ ᱪᱤᱠᱟ? ᱡᱷᱟᱲᱠᱷᱚᱸᱰ ᱨᱮᱱ ᱦᱚᱲ ᱚᱱᱟ ᱠᱚ ᱥᱮᱢᱯᱩ ᱠᱚ ᱵᱮᱵᱚᱦᱟᱨ ᱠᱮᱫᱟ, ᱴᱟᱠᱟᱭ ᱠᱩᱞ ᱠᱮᱫᱟ᱾ ᱮᱵᱟᱨ ᱛᱚᱠᱷᱚᱱ ᱫᱚ ᱚᱠᱟᱴᱟᱜ GST ᱞᱟᱜᱟᱜᱼᱟ? ᱢᱤᱫᱴᱮᱡ ᱨᱟᱡᱽᱡᱚ ᱠᱷᱚᱱ ᱟᱨ ᱢᱤᱫᱴᱮᱡ ᱨᱟᱡᱽᱡᱚ ᱡᱚᱠᱷᱚᱱᱮ ᱤᱭᱟᱹ ᱠᱮᱫᱟ, ᱛᱚᱠᱷᱚᱱ ᱫᱚ ᱚᱸᱰᱮ ᱫᱚ IGST ᱞᱟᱜᱟᱜᱼᱟ᱾ ᱟᱨ ᱚᱱᱟ ᱞᱟᱦᱟ ᱨᱤᱧ ᱞᱟᱹᱭ ᱠᱟᱜ ᱜᱮᱭᱟ ᱟᱨ ᱢᱤᱫᱴᱮᱡ ᱠᱟᱛᱷᱟ, ᱡᱮ ᱪᱮᱫᱟᱜ GST ᱞᱟᱹᱜᱤᱫ ᱛᱮ ᱟᱭᱢᱟ ᱦᱚᱲ ᱠᱚ ᱵᱤᱨᱳᱫᱷ ᱞᱮᱫᱟ᱾ ᱵᱤᱨᱳᱫᱷ ᱞᱮᱫᱟ ᱠᱚ ᱱᱤᱭᱟᱹ ᱠᱟᱨᱚᱱ ᱛᱮ, ᱠᱟᱨᱚᱱ ᱦᱚᱲ ᱫᱚᱠᱚ ᱢᱚᱱᱮ ᱞᱮᱫᱟ ᱡᱮ CGST ᱦᱚᱭᱛᱳ 18% ᱞᱟᱜᱟᱜᱼᱟ, SGST ᱦᱚᱭᱛᱳ 18% ᱞᱟᱜᱟᱜᱼᱟ, UGST ᱦᱚᱭᱛᱳ 18% ᱞᱟᱜᱟᱜᱼᱟ, IGST ᱦᱚᱭᱛᱳ 18% ᱞᱟᱜᱟᱜᱼᱟ ᱢᱤᱫᱴᱮᱡ ᱡᱤᱱᱤᱥ ᱨᱮ᱾ ᱛᱟᱦᱚᱞᱮ ᱠᱷᱟᱱ ᱢᱤᱫᱴᱮᱡ ᱡᱤᱱᱤᱥ ᱨᱮ ᱡᱩᱫᱤ ᱩᱱᱟᱹᱜ ᱜᱟᱱ GST 18, 18, 18, 4 18 ᱢᱟ ᱵᱩᱡᱷᱟᱹᱜ ᱠᱟᱱ ᱜᱮ ᱯᱨᱚᱪᱩᱨ, ᱛᱟᱦᱚᱞᱮ ᱠᱷᱟᱱ ᱪᱮᱫ ᱛᱟᱦᱮᱱᱟ? ᱚᱱᱟ ᱤᱭᱟᱹᱛᱮ ᱟᱭᱢᱟ ᱦᱚᱲ ᱯᱨᱚᱛᱷᱚᱢ ᱫᱚ ᱵᱟᱠᱚ ᱵᱩᱡᱷᱟᱹᱣ ᱟᱠᱟᱫ ᱛᱟᱦᱮᱱᱟ, ᱚᱱᱟᱛᱮ GST ᱨᱮᱠᱚ ᱵᱤᱨᱳᱫᱷ ᱞᱮᱫᱟ᱾ ᱠᱟᱨᱚᱱ ᱵᱟᱝ GST ᱞᱟᱜᱟ ᱪᱟᱹᱞᱩ ᱞᱮᱱᱠᱷᱟᱱ ᱤᱭᱟᱹ ᱨᱮ ᱵᱷᱟᱨᱚᱛ ᱵᱚᱨᱥᱚ ᱨᱮ ᱟᱭᱢᱟ ᱯᱟᱨᱥᱮᱱᱴ ᱴᱮᱠᱥ ᱞᱟᱜᱟᱜᱼᱟ, ᱥᱚᱨᱠᱟᱨ ᱜᱮ ᱡᱚᱛᱚᱭ ᱤᱫᱤ ᱪᱟᱵᱟᱭᱟ, ᱤᱧᱟᱹᱜ ᱫᱚ ᱵᱟᱹᱵᱩ ᱪᱮᱫ ᱜᱮ ᱵᱟᱝ ᱛᱟᱦᱮᱱᱟ᱾ ᱚᱱᱟ ᱠᱟᱨᱚᱱ ᱛᱮ ᱡᱚᱛᱚ ᱦᱚᱲ ᱠᱚ ᱵᱤᱨᱳᱫᱷ ᱞᱮᱫᱟ᱾ ᱢᱮᱱᱠᱷᱟᱱ ᱵᱟᱥᱛᱚᱵ ᱠᱟᱛᱷᱟ ᱫᱚ ᱦᱩᱭᱩᱜ ᱠᱟᱱᱟ, ᱟᱢ ᱫᱚ ᱢᱤᱫᱴᱮᱡ ᱤᱭᱟᱹ ᱴᱮᱠᱥ ᱮᱢ ᱦᱩᱭᱩᱜ ᱛᱟᱢᱟ᱾ CGST ᱟᱨ SGST ᱫᱚ ᱚᱱᱟ ᱫᱚ ᱮᱢ ᱛᱮᱜᱮ ᱦᱩᱭᱩᱜ ᱛᱟᱢᱟ, ᱟᱨ UGST ᱮᱢ ᱦᱩᱭᱩᱜ ᱛᱟᱢᱟ, ᱟᱨ ᱵᱟᱠᱷᱟᱡ IGST ᱮᱢ ᱦᱩᱭᱩᱜ ᱛᱟᱢᱟ᱾ ᱮᱵᱟᱨ ᱦᱩᱭᱩᱜ ᱠᱟᱱᱟ, ᱢᱤᱫᱴᱮᱡ ᱡᱤᱱᱤᱥ ᱦᱚᱭᱛᱳ ᱟᱢᱮᱢ ᱠᱤᱨᱤᱧ ᱮᱫᱟ, ᱚᱱᱟ ᱨᱮ ᱟᱢ CGST ᱟᱨ SGST, CGST ᱦᱩᱭᱩᱜ ᱠᱟᱱᱟ ᱥᱮᱱᱴᱨᱟᱞ ᱜᱚᱵᱷᱚᱨᱱᱢᱮᱱᱴ, ᱥᱮᱱᱴᱨᱟᱞ ᱟᱜ ᱡᱮᱴᱟ ᱴᱮᱠᱥ ᱚᱱᱟ, ᱟᱨ SG ᱦᱩᱭᱩᱜ ᱠᱟᱱᱟ ᱥᱴᱮᱴ ᱟᱜ ᱴᱮᱠᱥ᱾ ᱮᱵᱟᱨ ᱚᱱᱟ ᱠᱤᱱ ᱵᱟᱱᱟᱨ ᱢᱤᱞᱮ ᱢᱤᱫᱴᱮᱡ ᱴᱮᱠᱥ ᱦᱩᱭᱩᱜ ᱠᱟᱱᱟ, ᱚᱱᱟ ᱦᱩᱭᱩᱜ ᱠᱟᱱᱟ GST᱾ ᱮᱵᱟᱨ ᱚᱱᱟ ᱦᱩᱭᱩᱜ ᱠᱟᱱᱟ 18% ᱢᱤᱫᱴᱮᱡ ᱤᱭᱟᱹ ᱨᱮᱱᱟᱜ ᱡᱩᱫᱤ, ᱛᱟᱦᱚᱞᱮ ᱩᱱᱠᱤᱱ ᱫᱚ ᱥᱮᱱᱴᱨᱟᱞ ᱟᱨ ᱥᱴᱮᱴ 9 9 ᱠᱟᱛᱮ ᱠᱤᱱ ᱵᱷᱟᱜᱽ ᱡᱚᱝᱟ᱾ ᱢᱮᱱᱠᱷᱟᱱ 18% ᱠᱟᱛᱮ ᱡᱟᱹᱥᱛᱤ ᱫᱚ ᱚᱱᱟ ᱡᱤᱱᱤᱥ ᱨᱮᱫᱚ ᱵᱟᱝ ᱞᱟᱜᱟᱜᱼᱟ᱾ ᱮᱱᱠᱷᱟᱱ ᱢᱤᱫᱴᱮᱡ ᱠᱟᱛᱷᱟ ᱯᱮ ᱫᱤᱥᱟᱹ ᱠᱟᱜᱼᱟ, ᱠᱤᱪᱷᱩ ᱠᱤᱪᱷᱩ ᱡᱤᱱᱤᱥ ᱫᱚ ᱛᱷᱚᱲᱟ ᱴᱮᱠᱥ ᱰᱷᱮᱨ ᱧᱚᱜ ᱜᱮᱭᱟ, ᱟᱨ ᱠᱤᱪᱷᱩ ᱫᱚ ᱚᱱᱟ ᱤᱭᱟᱹ ᱠᱷᱚᱡ ᱦᱚᱸ, 18% ᱠᱷᱚᱡ ᱦᱚᱸ ᱠᱚᱢ ᱜᱮᱭᱟ᱾ ᱟᱫᱚ ᱚᱱᱟ ᱫᱚ ᱦᱟᱸᱜ ᱤᱧ ᱞᱟᱹᱭᱟ ᱚᱠᱟ ᱠᱚ ᱡᱤᱱᱤᱥ ᱨᱮ ᱡᱟᱹᱥᱛᱤ ᱴᱮᱠᱥ, ᱚᱠᱟ ᱠᱚ ᱡᱤᱱᱤᱥ ᱨᱮ ᱠᱚᱢ, ᱚᱠᱟ ᱠᱚ ᱡᱤᱱᱤᱥ ᱨᱮ ᱴᱮᱠᱥ ᱜᱮ ᱵᱟᱝ ᱞᱟᱜᱟᱜᱼᱟ, ᱚᱱᱟ ᱠᱚᱧ ᱞᱟᱹᱭ ᱛᱟᱵᱚᱱᱟ᱾ ᱟᱫᱚ ᱥᱟᱯᱳᱡᱽ ᱵᱟᱲᱟᱭ ᱠᱟᱜ ᱯᱮ ᱱᱤᱛᱚᱜ ᱫᱚ ᱡᱮ ᱟᱢ ᱯᱨᱚᱛᱤᱴᱤ ᱡᱟᱦᱟᱱᱟᱜ ᱡᱤᱱᱤᱥ ᱜᱮᱢ ᱠᱤᱨᱤᱧ ᱟᱹᱠᱷᱨᱤᱧ, ᱠᱤᱨᱤᱧ ᱨᱮᱦᱚᱸ ᱞᱟᱜᱟᱣ ᱟᱢᱟ ᱴᱮᱠᱥ, ᱟᱹᱠᱷᱨᱤᱧ ᱨᱮᱦᱚᱸ ᱞᱟᱜᱟᱣ ᱟᱢᱟ ᱴᱮᱠᱥ᱾ ᱟᱫᱚ ᱢᱚᱴᱟᱢᱩᱴᱤ ᱢᱤᱫᱴᱮᱡ ᱟᱭᱰᱤᱭᱟ ᱢᱤᱰᱤᱞ ᱨᱮ ᱢᱤᱫᱴᱮᱡ ᱥᱟᱵ ᱠᱟᱛᱮ ᱡᱮ 18% ᱴᱮᱠᱥ ᱫᱚ ᱞᱟᱜᱟᱣ ᱟᱢ ᱜᱮᱭᱟ᱾ ᱮᱵᱟᱨ CGST ᱢᱟᱧ ᱢᱮᱱ ᱠᱮᱫ, ᱥᱮᱱᱴᱨᱟᱞ ᱢᱤᱫᱴᱮᱡ ᱟᱢ ᱴᱷᱮᱱ ᱠᱷᱚᱱ ᱴᱮᱠᱥ ᱮ ᱦᱟᱛᱟᱣᱟ᱾ ᱦᱚᱭᱛᱳ ᱳᱭᱮᱥᱴ ᱵᱮᱝᱜᱚᱞ ᱨᱮ ᱢᱤᱫᱴᱮᱡ ᱡᱤᱱᱤᱥ ᱵᱚᱱ ᱠᱤᱨᱤᱧ ᱟᱹᱠᱷᱨᱤᱧ ᱠᱮᱫᱟ, ᱚᱱᱟ ᱨᱮ ᱥᱮᱱᱴᱨᱟᱞ ᱫᱚ 9% ᱫᱚ ᱟᱡ ᱮ ᱤᱫᱤ ᱛᱟᱭᱟ, ᱟᱨ ᱥᱴᱮᱴ 9% ᱮ ᱫᱚᱦᱚᱭᱟ᱾ ᱛᱟᱦᱚᱞᱮ ᱚᱸᱰᱮ ᱦᱩᱭᱩᱜ ᱠᱟᱱᱟ ᱦᱟᱹᱱᱤᱭᱟᱜ 9 ᱟᱨ ᱱᱩᱭᱟᱜ 9, ᱛᱟᱦᱚᱞᱮ ᱦᱩᱭᱩᱜ ᱠᱟᱱᱟ 18% ᱢᱤᱫᱴᱮᱡ ᱴᱮᱠᱥ᱾ ᱮᱵᱟᱨ ᱤᱭᱩᱱᱤᱭᱚᱱ ᱴᱮᱨᱤᱴᱚᱨᱤ ᱦᱚᱸ ᱚᱱᱠᱟ ᱜᱮ, ᱤᱭᱩᱱᱤᱭᱚᱱ ᱴᱮᱨᱤᱴᱚᱨᱤ ᱚᱠᱟ ᱠᱚᱨᱮ ᱦᱮᱱᱟᱜ ᱠᱟᱫᱟ, ᱚᱠᱟ ᱡᱮᱢᱚᱱ ᱠᱮᱱᱫᱨᱚ ᱥᱟᱥᱤᱛ ᱨᱟᱡᱽᱡᱚ ᱦᱮᱱᱟᱜ ᱠᱟᱫᱟ, ᱚᱱᱟ ᱡᱟᱭᱜᱟ ᱨᱮᱫᱚ ᱥᱮ 18% ᱴᱮᱠᱥ ᱜᱮ ᱞᱟᱜᱟᱜᱼᱟ ᱥᱮᱢᱯᱩ ᱨᱮᱱᱟᱜ᱾ ᱡᱮᱴᱟ ᱩᱫᱟᱦᱚᱨᱚᱱ ᱤᱧ ᱢᱮᱱ ᱠᱮᱫ, ᱢᱤᱫᱴᱮᱱ ᱥᱮᱢᱯᱩ ᱡᱩᱫᱤᱢ ᱠᱤᱨᱤᱧ ᱟᱹᱠᱷᱨᱤᱧᱟ, ᱛᱟᱦᱚᱞᱮ ᱩᱱᱤ ᱫᱚ 18% ᱜᱮ ᱟᱢ ᱫᱚ ᱴᱮᱠᱥ ᱞᱟᱜᱟᱜᱼᱟ, 18%᱾ ᱟᱨ IGST ᱫᱚ ᱚᱸᱰᱮ ᱠᱟᱡᱽ ᱨᱮ ᱞᱟᱜᱟᱜᱼᱟ, ᱡᱟᱦᱟᱸ ᱨᱮᱫᱚ ᱨᱟᱡᱽᱡᱚ, ᱡᱮᱢᱚᱱ ᱳᱭᱮᱥᱴ ᱵᱮᱝᱜᱚᱞ ᱢᱤᱫᱴᱮᱱ ᱨᱟᱡᱽᱡᱚ ᱠᱟᱱᱟ ᱟᱨ ᱡᱷᱟᱲᱠᱷᱚᱸᱰ ᱢᱤᱫᱴᱮᱱ ᱨᱟᱡᱽᱡᱚ ᱠᱟᱱᱟ, ᱚᱱᱟ ᱠᱤᱱ ᱛᱟᱞᱟᱨᱮ ᱡᱩᱫᱤ ᱵᱮᱯᱟᱨ ᱦᱩᱭ ᱞᱮᱱᱠᱷᱟᱡ ᱥᱮ ᱵᱮᱵᱽᱥᱟ ᱦᱩᱭ ᱞᱮᱱᱠᱷᱟᱡ, ᱡᱟᱦᱟᱱᱟᱜ ᱢᱤᱫᱴᱮᱱ ᱥᱮᱢᱯᱩ ᱛᱮᱱᱟᱜ ᱠᱤᱨᱤᱧ ᱟᱹᱠᱷᱨᱤᱧ ᱦᱩᱭ ᱞᱮᱱᱠᱷᱟᱡ, ᱢᱤᱫ ᱡᱟᱭᱜᱟ ᱨᱮ ᱵᱮᱱᱟᱣ ᱮᱱᱟ ᱟᱨ ᱢᱤᱫ ᱡᱟᱭᱜᱟ ᱨᱮ ᱪᱟᱞᱟᱣ ᱮᱱᱟ, ᱛᱚᱠᱷᱚᱱ ᱫᱚ ᱠᱤᱱᱛᱩ SGST ᱦᱚᱸ ᱠᱟᱡᱽ ᱨᱮ ᱵᱟᱝ ᱞᱟᱜᱟᱜᱼᱟ, CGST ᱦᱚᱸ ᱠᱟᱡᱽ ᱨᱮ ᱵᱟᱝ ᱞᱟᱜᱟᱜᱼᱟ, ᱤᱭᱩᱱᱤᱭᱚᱱ ᱴᱮᱨᱤᱴᱚᱨᱤ GST ᱦᱚᱸ ᱠᱟᱡᱽ ᱨᱮ ᱵᱟᱝ ᱞᱟᱜᱟᱜᱼᱟ᱾ ᱚᱸᱰᱮ ᱫᱚ ᱮᱯᱞᱟᱭᱚᱜᱼᱟ IGST᱾ IGST ᱫᱚ ᱤᱱᱴᱤᱜᱨᱮᱴᱮᱰ GST ᱠᱚ ᱢᱮᱛᱟᱜᱼᱟ᱾ ᱟᱫᱚ ᱚᱱᱟ GST ᱫᱚ ᱪᱤᱠᱟᱹᱭᱟ, ᱚᱱᱟ ᱠᱷᱮᱛᱨᱮ ᱫᱚ ᱢᱤᱫᱴᱮᱡ ᱤᱭᱟᱹ ᱦᱮᱱᱟᱜ ᱠᱟᱫᱟ, ᱢᱚᱡᱟᱨ ᱵᱤᱥᱚᱭ, ᱢᱚᱡᱽ ᱛᱮ ᱵᱩᱡᱷᱟᱹᱣ ᱨᱮᱱᱟᱜ ᱢᱤᱫᱴᱮᱡ ᱠᱟᱛᱷᱟ ᱦᱮᱱᱟᱜ ᱠᱟᱫᱟ᱾ IGST ᱫᱚ ᱡᱮᱴᱟ 18% ᱨᱮᱱᱟᱜ ᱢᱤᱫᱴᱮᱡ ᱡᱤᱱᱤᱥ ᱨᱮᱱᱟᱜ ᱴᱮᱠᱥ ᱮ ᱧᱟᱢ ᱠᱮᱫᱟ, ᱚᱱᱟ ᱯᱩᱨᱟᱹᱯᱩᱨᱤ ᱜᱮ ᱠᱮᱱᱫᱨᱚᱭ ᱦᱟᱛᱟᱣᱟ᱾ ᱫᱤᱭᱮ ᱩᱱᱤ ᱠᱮᱱᱫᱨᱚᱭ ᱧᱮᱞᱟ, ᱟᱭᱟᱜ 9% ᱢᱟᱭ ᱫᱚᱦᱚ ᱠᱮᱫ GST, ᱟᱨᱮ ᱧᱮᱞᱟ ᱚᱱᱟ ᱡᱤᱱᱤᱥ ᱟᱹᱠᱷᱨᱤᱧ ᱠᱟᱱᱟ ᱚᱠᱟᱨᱮ, ᱳᱭᱮᱥᱴ ᱵᱮᱝᱜᱚᱞ ᱨᱮ ᱵᱮᱱᱟᱣ ᱞᱮᱱᱟ, ᱢᱮᱱᱠᱷᱟᱱ ᱟᱹᱠᱷᱨᱤᱧ ᱠᱟᱱᱟ ᱚᱠᱟᱨᱮ, ᱡᱷᱟᱲᱠᱷᱚᱸᱰ ᱨᱮ᱾ ᱩᱫᱟᱦᱚᱨᱚᱱ ᱤᱧ ᱢᱮᱱ ᱠᱮᱫ, ᱳᱭᱮᱥᱴ ᱵᱮᱝᱜᱚᱞ ᱨᱮ ᱵᱮᱱᱟᱣ ᱠᱟᱛᱮ ᱡᱷᱟᱲᱠᱷᱚᱸᱰ ᱨᱮ ᱟᱹᱠᱷᱨᱤᱧ ᱠᱟᱱᱟ᱾ ᱛᱟᱦᱚᱞᱮ ᱩᱱᱤ ᱫᱚ ᱪᱤᱠᱟᱹᱭ, ᱠᱮᱱᱫᱨᱚ ᱫᱚ ᱧᱮᱞᱟᱭ ᱚᱠᱟᱨᱮ ᱟᱹᱠᱷᱨᱤᱧ ᱠᱟᱱᱟ, ᱧᱮᱞᱟ ᱳᱭᱮᱥᱴ ᱵᱮᱝᱜᱚᱞ ᱢᱟ ᱵᱮᱱᱟᱣ ᱠᱟᱱ, ᱪᱟᱞᱟᱣ ᱠᱟᱱᱟ ᱚᱱᱟ ᱡᱷᱟᱲᱠᱷᱚᱸᱰ ᱨᱮ ᱟᱹᱠᱷᱨᱤᱧ ᱠᱟᱱᱟ᱾ ᱛᱟᱦᱚᱞᱮ ᱪᱤᱠᱟᱹᱭᱟ, ᱡᱷᱟᱲᱠᱷᱚᱸᱰ ᱥᱚᱨᱠᱟᱨ ᱚᱱᱟ 9% ᱫᱚᱭ ᱮᱢᱟᱣᱟᱭᱟ, ᱟᱡ 9% ᱢᱟᱭ ᱫᱚᱦᱚ ᱠᱮᱫ᱾ ᱛᱟᱦᱚᱞᱮ ᱚᱸᱰᱮ ᱯᱮ ᱵᱩᱡᱷᱟᱹᱣ ᱠᱮᱫᱟ, IGST ᱫᱚ ᱦᱩᱭᱩᱜ ᱠᱟᱱᱟ, ᱢᱤᱫ ᱨᱚᱠᱚᱢ ᱛᱮ ᱥᱟᱵ ᱠᱟᱜ ᱯᱮ ᱚᱠᱟᱨᱮ ᱟᱹᱠᱷᱨᱤᱧᱚᱜ ᱠᱟᱱ ᱰᱮᱥᱴᱤᱱᱮᱥᱚᱱ ᱡᱟᱦᱟᱸ ᱨᱮ ᱡᱟᱭᱜᱟ, ᱚᱱᱟ IGST ᱫᱚ ᱢᱮᱱ ᱦᱩᱭᱩᱜ ᱠᱟᱱᱟ᱾ IGST ᱫᱚ ᱟᱭᱢᱟ ᱦᱚᱲ ᱠᱚ ᱢᱮᱛᱟᱜ ᱠᱟᱱᱟ ᱡᱮ ᱰᱮᱥᱴᱤᱱᱮᱥᱚᱱ GST ᱦᱚᱸᱠᱚ ᱢᱮᱛᱟᱜ ᱠᱟᱱᱟ, ᱴᱷᱤᱠ ᱜᱮᱭᱟ᱾ ᱛᱟᱦᱚᱞᱮ ᱵᱩᱡᱷᱟᱹᱣ ᱯᱮ, IGST ᱫᱚ ᱢᱮᱱ ᱦᱩᱭᱩᱜ ᱠᱟᱱᱟ ᱟᱢ ᱡᱟᱦᱟᱸ ᱨᱮ ᱚᱱᱟ ᱡᱤᱱᱤᱥ ᱡᱟᱦᱟᱸ ᱨᱮᱜᱮ ᱵᱮᱱᱟᱣ ᱦᱚᱪᱚᱭ, ᱵᱷᱟᱨᱚᱛᱵᱚᱨᱥᱚ ᱨᱮ ᱡᱮᱠᱳᱱᱳ ᱨᱟᱡᱽᱡᱚ ᱨᱮᱜᱮ ᱵᱮᱱᱟᱣ ᱦᱚᱪᱚᱭ, ᱠᱤᱱᱛᱩ ᱡᱟᱦᱟᱸ ᱨᱮ ᱟᱹᱠᱷᱨᱤᱧᱚᱜᱼᱟ ᱚᱸᱰᱮ ᱜᱮ ᱚᱱᱟ GST ᱫᱚ ᱧᱟᱢᱟ, ᱩᱱᱤ ᱥᱚᱨᱠᱟᱨ ᱜᱮᱭ ᱧᱟᱢᱟ᱾ ᱡᱮᱢᱚᱱ ᱚᱱᱟ ᱡᱩᱫᱤ ᱡᱷᱟᱲᱠᱷᱚᱸᱰ ᱨᱮ ᱵᱟᱫ ᱠᱟᱛᱮ ᱵᱤᱦᱟᱨ ᱨᱮ ᱡᱩᱫᱤ ᱟᱹᱠᱷᱨᱤᱧᱚᱜ ᱨᱮᱦᱚᱸ, ᱮᱱᱦᱚᱸ ᱚᱱᱟ ᱡᱮᱴᱟ 9%, 18% ᱢᱚᱫᱽᱫᱷᱮ ᱨᱮ ᱟᱨ 9% ᱢᱟ ᱠᱮᱱᱫᱨᱚᱭ ᱫᱚᱦᱚᱭ, ᱟᱨ 9% ᱢᱟ ᱚᱠᱟᱴᱟᱜ ᱟᱹᱠᱷᱨᱤᱧ ᱠᱟᱱᱟ ᱚᱸᱰᱮ ᱩᱱᱤ ᱥᱚᱨᱠᱟᱨᱮ ᱧᱟᱢᱟ᱾ ᱢᱮᱱᱠᱷᱟᱱ ᱤᱧᱟᱹᱜ ᱦᱚᱸ ᱡᱮᱢᱚᱱ ᱯᱟᱹᱦᱤᱞ ᱯᱟᱹᱦᱤᱞ ᱰᱟᱣᱩᱴ ᱛᱟᱦᱮᱸ ᱠᱟᱱ ᱛᱤᱧᱟᱹ, ᱟᱪᱪᱷᱟ ᱴᱷᱤᱠ ᱜᱮᱭᱟ, ᱤᱧ ᱢᱤᱫᱴᱮᱱ ᱡᱤᱱᱤᱥᱤᱧ ᱦᱟᱛᱟᱣ ᱠᱮᱫᱟ, ᱥᱮᱢᱯᱩ ᱜᱤᱧ ᱦᱟᱛᱟᱣ ᱠᱮᱫᱟ, ᱱᱩᱱᱟᱹᱜ ᱢᱟᱨᱟᱝ ᱢᱤᱫᱴᱮᱱ ᱵᱚᱛᱚᱞᱤᱧ ᱦᱟᱛᱟᱣ ᱠᱮᱫᱟ ᱥᱮᱢᱯᱩ ᱨᱮᱱᱟᱜ, ᱚᱱᱟ ᱨᱮ ᱦᱚᱭᱛᱳ ᱥᱟᱵ ᱠᱟᱜ ᱯᱮ 100 ᱴᱟᱠᱟ ᱫᱟᱢ ᱛᱟᱦᱮᱸ ᱠᱟᱱᱟ, GST ᱞᱟᱜᱟᱣ ᱠᱟᱛᱮ 118 ᱴᱟᱠᱟ ᱦᱩᱭᱱᱟ᱾ ᱮᱵᱟᱨ 118 ᱴᱟᱠᱟ ᱴᱷᱮᱡ ᱠᱷᱚᱱ ᱤᱧ ᱴᱷᱮᱡ ᱠᱷᱚᱱ ᱦᱟᱛᱟᱣ ᱠᱮᱫ, ᱩᱱᱤ ᱫᱚᱠᱟᱱ ᱵᱟᱞᱟᱭ ᱦᱟᱛᱟᱣ ᱠᱮᱫᱟ, ᱮᱵᱟᱨ ᱩᱱᱤ ᱫᱚ ᱚᱠᱟᱨᱮ ᱮᱢᱟ? ᱟᱫᱚ ᱱᱚᱰᱮ ᱵᱩᱡᱷᱟᱹᱣ ᱨᱮᱱᱟᱜ ᱢᱤᱫᱴᱮᱡ ᱵᱩᱡᱷᱟᱹᱣ ᱨᱮᱱᱟᱜ ᱯᱷᱮᱠᱴ ᱦᱮᱱᱟᱜ ᱠᱟᱫᱟ, ᱡᱚᱠᱷᱚᱱ ᱩᱱᱤ ᱫᱚᱠᱟᱱ ᱵᱟᱞᱟ ᱢᱤᱫᱴᱮᱡ ᱯᱨᱚᱰᱟᱠᱴ ᱮ ᱟᱹᱜᱩᱭᱮᱫᱟ ᱡᱟᱦᱟᱸ ᱠᱷᱚᱡ, ᱩᱱᱤ ᱠᱤᱱᱛᱩ GST ᱮᱢ ᱫᱟ, ᱮᱢ ᱠᱟᱛᱮ ᱮ ᱟᱹᱜᱩᱭᱮᱫᱟ᱾ ᱱᱚᱜᱼᱚᱭ ᱢᱤᱫᱴᱮᱡ ᱥᱮᱢᱯᱩ ᱵᱚᱛᱚᱞ ᱱᱤᱱ ᱢᱟᱨᱟᱝ ᱡᱮᱴᱟᱧ ᱞᱟᱹᱭ ᱠᱮᱫ, ᱚᱱᱟ ᱨᱮᱱᱟᱜ ᱴᱮᱠᱥ ᱦᱩᱭᱩᱜ ᱠᱟᱱᱟ 15%, ᱴᱷᱤᱠ ᱜᱮᱭᱟ? ᱮᱵᱟᱨ ᱩᱱᱤ ᱡᱟᱦᱟᱸ ᱠᱷᱚᱡ ᱮ ᱠᱤᱨᱤᱧ ᱠᱮᱫᱟ ᱫᱚᱠᱟᱱ ᱵᱟᱞᱟ, ᱩᱱᱤ ᱦᱚᱭᱛᱳ 5% ᱞᱟᱦᱟ ᱨᱮᱭ ᱮᱢ ᱠᱮᱫᱟ, ᱛᱟᱨᱯᱚᱨᱮ ᱩᱱᱤ ᱛᱚ ᱠᱤᱨᱤᱧ ᱦᱤᱡᱩᱜ ᱠᱟᱱ ᱛᱟᱭᱟ᱾ ᱚᱸᱰᱮ 5% ᱮᱢ ᱠᱟᱛᱮ ᱦᱚᱭᱛᱳ 50 ᱴᱟᱠᱟ, 100 ᱴᱟᱠᱟ ᱫᱟᱢ ᱚᱱᱟ ᱥᱮᱢᱯᱩ ᱨᱮᱱᱟᱜ, ᱛᱟᱦᱚᱞᱮ 100 ᱴᱟᱠᱟ ᱫᱟᱢ ᱠᱷᱟᱱ ᱚᱱᱟ ᱥᱮᱢᱯᱩ ᱨᱮᱱᱟᱜ, ᱩᱱᱤ ᱛᱟᱦᱚᱞᱮ GST 5% ᱮᱢ ᱠᱟᱛᱮ 105 ᱴᱟᱠᱟ ᱛᱮ ᱠᱤᱨᱤᱧ ᱟᱹᱜᱩ ᱠᱮᱫᱟ, ᱟᱹᱜᱩ ᱠᱮᱫᱟᱭ ᱱᱚᱰᱮ᱾ ᱮᱵᱟᱨ ᱩᱱᱤ ᱫᱚᱠᱟᱱ ᱵᱟᱞᱟ ᱴᱷᱮᱱ ᱠᱷᱚᱱ ᱦᱚᱭᱛᱳ ᱤᱧ ᱦᱟᱛᱟᱣ ᱮᱫᱟ, ᱮᱵᱟᱨ ᱩᱱᱤ ᱛᱚ 100 ᱴᱟᱠᱟ ᱛᱮᱭ ᱟᱹᱜᱩ ᱟᱠᱟᱫᱟ, ᱮᱵᱟᱨ ᱩᱱᱤ ᱛᱚ 100 ᱴᱟᱠᱟ ᱫᱚ ᱵᱟᱭ ᱤᱢᱟᱹᱧᱟ, ᱟᱵᱟᱨ 5 ᱴᱟᱠᱟ GST ᱞᱟᱜᱟᱣ ᱟᱠᱟᱫᱮᱭᱟ, ᱛᱟᱦᱚᱞᱮ 105 ᱴᱟᱠᱟ ᱚᱱᱟ ᱨᱮᱱᱟᱜ ᱫᱟᱢ ᱚᱴᱳᱢᱮᱴᱤᱠ ᱜᱮ ᱦᱩᱭᱩᱜᱼᱟ᱾ ᱮᱵᱟᱨ ᱩᱱᱤ ᱛᱚ ᱟᱵᱟᱨ ᱞᱟᱵᱷ ᱠᱟᱛᱮ ᱟᱹᱠᱷᱨᱤᱧᱟ ᱤᱧ ᱴᱷᱮᱡ, ᱛᱟᱦᱚᱞᱮ ᱡᱩᱫᱤ 100 ᱴᱟᱠᱟ ᱨᱮᱱᱟᱜ ᱡᱤᱱᱤᱥ ᱩᱱᱤ ᱞᱟᱵᱷ ᱩᱱᱤ ᱫᱚᱦᱚᱭ ᱛᱟᱭ ᱦᱩᱭᱩᱜ ᱛᱟᱭ ᱠᱷᱟᱡ, ᱛᱟᱦᱚᱞᱮ 150 ᱴᱟᱠᱟ ᱛᱮ ᱟᱹᱠᱷᱨᱤᱧᱟ ᱱᱤᱥᱪᱚᱭ᱾ ᱛᱟᱦᱚᱞᱮ 150 ᱴᱟᱠᱟ ᱛᱮ ᱤᱧ ᱴᱷᱮᱡ ᱟᱹᱠᱷᱨᱤᱧ ᱞᱮᱠᱷᱟᱱ ᱟᱵᱟᱨ GST ᱥᱟᱵ ᱤᱧᱟ ᱤᱧ, ᱛᱟᱦᱚᱞᱮ ᱟᱡ 5%, 5 ᱴᱟᱠᱟᱭ ᱮᱢ ᱠᱟᱫᱟ ᱚᱱᱟ ᱨᱮ GST, ᱤᱧ ᱛᱟᱦᱚᱞᱮ 15 ᱴᱟᱠᱟ ᱱᱚᱰᱮ ᱠᱚᱭᱮᱧᱟ᱾ ᱛᱟᱦᱚᱞᱮ ᱤᱧ ᱴᱷᱮᱡ ᱠᱷᱚᱱ ᱢᱟ 15 ᱴᱟᱠᱟ, ᱤᱧ ᱦᱚᱸ 15 ᱴᱟᱠᱟᱧ ᱮᱢ ᱞᱮᱠᱷᱟᱱ ᱟᱨᱦᱚᱸ 50 ᱴᱟᱠᱟ ᱞᱟᱵᱷ ᱮ ᱫᱚᱦᱚᱭᱟ᱾ ᱛᱟᱦᱚᱞᱮ ᱛᱤᱱᱟᱹᱜ ᱦᱩᱭᱩᱜ ᱠᱟᱱᱟ? 150 ᱴᱟᱠᱟ ᱯᱞᱟᱥ ᱤᱧ ᱴᱷᱮᱡ 15 ᱴᱟᱠᱟ, ᱛᱟᱦᱚᱞᱮ 165 ᱴᱟᱠᱟ ᱦᱩᱭᱩᱜ ᱠᱟᱱᱟ᱾ ᱛᱟᱦᱚᱞᱮ 165 ᱴᱟᱠᱟ ᱤᱧ ᱴᱷᱮᱡ ᱠᱚ ᱦᱟᱛᱟᱣ ᱠᱮᱫᱟ, ᱟᱡ ᱢᱟᱛᱨᱚ 5 ᱴᱟᱠᱟᱭ ᱮᱢ ᱠᱟᱫᱟ GST ᱦᱟᱸᱜ, ᱴᱷᱤᱠ ᱜᱮᱭᱟ? ᱛᱟᱦᱚᱞᱮ 10 ᱴᱟᱠᱟ ᱢᱟ ᱛᱟᱦᱮᱸᱭᱮᱱᱟ ᱟᱡ ᱴᱷᱮᱡ, ᱤᱧᱟᱹᱜ GST ᱤᱧ ᱡᱮᱴᱟᱧ ᱧᱟᱢ ᱠᱮᱫ, ᱚᱱᱟ ᱢᱟ ᱦᱟᱸᱜ ᱤᱧ 15 ᱴᱟᱠᱟᱧ ᱧᱟᱢ ᱠᱮᱫᱟ, ᱠᱤᱱᱛᱩ 5 ᱴᱟᱠᱟ ᱞᱟᱦᱟ ᱨᱮ ᱮᱢ ᱠᱟᱛᱮ ᱢᱟᱭᱱᱟᱥ 5 ᱴᱟᱠᱟ, ᱛᱟᱦᱚᱞᱮ ᱫᱚ ᱛᱤᱱᱟᱹᱜ ᱛᱟᱦᱮᱸᱭᱮᱱᱟ? 10 ᱴᱟᱠᱟ᱾ ᱮᱵᱟᱨ 10 ᱴᱟᱠᱟ ᱛᱟᱦᱮᱸᱭᱮᱱᱟ, ᱚᱱᱟ ᱴᱮᱠᱥ ᱫᱚ ᱩᱱᱤ ᱫᱚ ᱛᱤᱱ ᱥᱚᱢᱚᱭ ᱮᱢᱟᱭ? ᱡᱚᱠᱷᱚᱱ ᱦᱟᱸᱜ ᱢᱟᱥ ᱨᱮ ᱥᱮ 3 ᱢᱟᱥ ᱯᱚᱨ ᱥᱮ 2 ᱢᱟᱥ ᱯᱚᱨ ᱥᱮ 1 ᱵᱚᱪᱷᱚᱨ ᱯᱚᱨ ᱩᱱᱠᱩ ᱴᱮᱠᱥ ᱨᱤᱴᱟᱨᱱ ᱦᱩᱭᱩᱜ ᱛᱟᱠᱚᱣᱟ, ᱩᱱ ᱥᱚᱢᱚᱭ ᱚᱱᱟ ᱴᱟᱠᱟ ᱫᱚᱭ ᱮᱢᱟ᱾ ᱠᱤᱱᱛᱩ ᱟᱭᱢᱟ ᱦᱚᱲ ᱜᱮ ᱵᱟᱠᱚ ᱮᱢ ᱮᱫᱟ᱾ ᱚᱱᱟ ᱫᱚ ᱢᱟᱱᱮ ᱪᱮᱫ ᱠᱚ ᱢᱮᱱᱟ, GST ᱨᱮᱱᱟᱜ ᱢᱤᱫᱴᱮᱡ ᱤᱭᱟᱹ ᱦᱩᱭᱩᱜ ᱠᱟᱱᱟ, ᱠᱷᱟᱨᱟᱯ ᱫᱤᱠ ᱦᱩᱭᱩᱜ ᱠᱟᱱᱟ, ᱢᱮᱱᱠᱷᱟᱱ ᱮᱢ ᱦᱩᱭᱩᱜ ᱛᱟᱭᱟ, ᱚᱱᱟ ᱠᱟᱱ ᱜᱮᱭᱟ GST ᱨᱮᱱᱟᱜ ᱱᱤᱭᱚᱢ᱾ ᱟᱫᱚ ᱛᱟᱦᱚᱞᱮ ᱚᱸᱰᱮ ᱯᱨᱚᱯᱷᱤᱴ ᱪᱮᱫ ᱦᱩᱭᱩᱜ ᱠᱟᱱᱟ ᱥᱚᱨᱠᱟᱨᱟᱜ? ᱡᱮ ᱟᱢᱮᱢ ᱠᱤᱨᱤᱧ ᱟᱨ ᱟᱢ ᱴᱷᱮᱱ ᱠᱷᱚᱱ, ᱤᱧ ᱴᱷᱮᱱ ᱠᱷᱚᱱ ᱡᱟᱦᱟᱸᱭ ᱜᱮ ᱠᱤᱨᱤᱧ ᱦᱚᱪᱚᱭ, ᱥᱚᱨᱠᱟᱨ ᱫᱚ ᱢᱤᱫᱴᱮᱡ ᱯᱚᱨᱤᱢᱟᱱ ᱴᱮᱠᱥ ᱫᱚᱭ ᱧᱟᱢ ᱜᱮᱭᱟ, ᱴᱳᱴᱟᱞ ᱜᱮ᱾ ᱠᱤᱱᱛᱩ ᱩᱱᱤ ᱫᱚ ᱢᱟᱱᱮ ᱚᱱᱟ ᱡᱤᱱᱤᱥ ᱨᱮᱱᱟᱜ ᱪᱮᱫ ᱞᱮᱠᱟᱱ ᱡᱤᱱᱤᱥ ᱠᱟᱱᱟ ᱚᱱᱟ ᱦᱤᱥᱟᱹᱵ ᱛᱮ ᱴᱮᱠᱥ, ᱡᱮᱢᱚᱱ 15% ᱠᱷᱟᱱ 15%, 18% ᱠᱷᱟᱱ 18%, 28% ᱠᱷᱟᱱ 28%᱾ ᱟᱫᱚ ᱚᱱᱟ ᱫᱚ ᱦᱟᱸᱜ ᱞᱟᱹᱭ ᱯᱮ ᱚᱠᱟ ᱠᱚ ᱡᱤᱱᱤᱥ ᱫᱚ ᱪᱮᱫ ᱛᱤᱱᱟᱹᱜ ᱜᱟᱱ ᱴᱮᱠᱥ ᱞᱟᱜᱟᱜᱼᱟ, ᱛᱤᱱᱟᱹᱜ ᱯᱟᱨᱥᱮᱱᱴ ᱴᱮᱠᱥ ᱞᱟᱜᱟᱜᱼᱟ᱾ ᱡᱮᱢᱚᱱ ᱥᱟᱫᱷᱟᱨᱚᱱ ᱵᱷᱟᱵᱮᱧ ᱞᱟᱹᱭ ᱯᱮ ᱜᱮ, ᱚᱠᱟ ᱠᱚ ᱡᱤᱱᱤᱥ ᱫᱚ ᱟᱹᱰᱤ ᱠᱟᱡᱟᱠ ᱢᱩᱞᱞᱚᱵᱟᱱ ᱜᱮᱭᱟ, ᱡᱮᱢᱚᱱ ᱯᱨᱚᱛᱤᱫᱤᱱ ᱵᱚᱱ ᱵᱮᱵᱚᱦᱟᱨᱟ, ᱟᱹᱰᱤ ᱫᱚᱨᱠᱟᱨᱤ ᱡᱤᱱᱤᱥ, ᱚᱱᱟ ᱠᱚᱨᱮᱱᱟᱜ ᱴᱮᱠᱥ ᱫᱚ ᱵᱟᱝ ᱞᱟᱜᱟᱜᱼᱟ᱾ ᱟᱨ ᱢᱤᱫ ᱵᱟᱨ ᱡᱮᱢᱚᱱ ᱩᱫᱟᱦᱚᱨᱚᱱ ᱛᱮᱧ ᱞᱟᱹᱭ ᱠᱟᱜ ᱜᱮ, ᱡᱮᱢᱚᱱ ᱦᱚᱭᱛᱳ ᱦᱩᱲᱩ, ᱪᱟᱣᱞᱮ, ᱜᱩᱦᱩᱢ, ᱵᱩᱞᱩᱝ, ᱥᱩᱱᱩᱢ, ᱚᱱᱟ ᱠᱚᱨᱮᱱᱟᱜ ᱫᱚ ᱴᱮᱠᱥ ᱜᱮ ᱵᱟᱝ ᱞᱟᱜᱟᱜᱼᱟ᱾ ᱟᱵᱟᱨ ᱠᱤᱪᱷᱩ ᱠᱤᱪᱷᱩ ᱡᱤᱱᱤᱥ ᱦᱮᱱᱟᱜ ᱠᱟᱫᱟ, ᱚᱱᱟ ᱫᱚ ᱢᱟᱱᱮ ᱟᱹᱰᱤ ᱟᱸᱴ ᱫᱚ ᱵᱟᱝ ᱯᱨᱚᱭᱳᱡᱚᱱᱟ, ᱛᱚᱵᱩ ᱯᱨᱚᱛᱤᱫᱤᱱ ᱵᱚᱱ ᱵᱮᱵᱚᱦᱟᱨᱟ, ᱚᱱᱟ ᱨᱮᱱᱟᱜ ᱴᱮᱠᱥ ᱫᱚ ᱠᱚᱢ ᱜᱮᱭᱟ, ᱡᱮᱢᱚᱱ 12% ᱴᱮᱠᱥ᱾ ᱟᱵᱟᱨ ᱠᱤᱪᱷᱩ ᱠᱤᱪᱷᱩ ᱡᱤᱱᱤᱥ ᱦᱮᱱᱟᱜ ᱠᱟᱫᱟ ᱞᱟᱠᱥᱟᱨᱤ ᱡᱤᱱᱤᱥ, ᱥᱮᱢᱯᱩ, ᱦᱮᱭᱟᱨ ᱥᱴᱟᱭᱤᱞ, ᱡᱮᱞ, ᱚᱱᱟ ᱠᱚ, ᱡᱮᱢᱚᱱ ᱢᱚᱴᱚᱨ ᱥᱟᱭᱠᱮᱞ, ᱜᱟᱹᱰᱤ, ᱚᱱᱟ ᱠᱚᱫᱚ ᱛᱷᱚᱲᱟ ᱞᱟᱠᱥᱟᱨᱤ ᱡᱤᱱᱤᱥ ᱠᱟᱱᱟ, ᱚᱱᱟ ᱠᱚᱨᱮᱱᱟᱜ ᱫᱚ ᱟᱵᱟᱨ ᱴᱮᱠᱥ ᱰᱷᱮᱨ ᱜᱮᱭᱟ᱾ ᱟᱢ ᱛᱤᱱᱟᱹᱜ ᱯᱷᱮᱥᱚᱱᱮᱵᱚᱞ ᱡᱤᱱᱤᱥ ᱮᱢ ᱵᱮᱵᱚᱦᱟᱨᱟ ᱥᱮ ᱠᱤᱨᱤᱧᱟ, ᱩᱱᱟᱹᱜ ᱜᱮ ᱡᱟᱹᱥᱛᱤ ᱴᱮᱠᱥ ᱞᱟᱜᱟᱣᱟ᱾ ᱟᱫᱚ ᱚᱱᱟ ᱫᱚ ᱪᱟᱨᱴ ᱢᱟᱫᱽᱫᱷᱚᱢ ᱛᱮ ᱞᱟᱹᱭ ᱛᱟᱵᱚᱱ ᱛᱮ ᱞᱟᱹᱭ ᱵᱚᱱ ᱜᱮ, GST ᱦᱮᱡ ᱠᱟᱛᱮ ᱪᱮᱫ ᱯᱨᱚᱯᱷᱤᱴ ᱦᱩᱭᱱᱟ? ᱧᱮᱞ ᱯᱮ, ᱞᱟᱦᱟ ᱛᱮᱫᱚ ᱴᱮᱠᱥ ᱛᱟᱦᱮᱸ ᱠᱟᱱᱟ ᱟᱯᱚᱱ ᱟᱯᱚᱱ ᱨᱟᱡᱽᱡᱚ, ᱟᱯᱚᱱ ᱟᱯᱚᱱ ᱢᱤᱫᱴᱮᱡ ᱡᱤᱱᱤᱥ ᱨᱮᱱᱟᱜ ᱫᱟᱢ ᱛᱟᱦᱮᱸ ᱠᱟᱱᱟ ᱟᱞᱟᱫᱟ ᱟᱞᱟᱫᱟ᱾ ᱵᱷᱟᱨᱚᱛᱵᱚᱨᱥᱚ ᱨᱮ ᱢᱚᱫᱽᱫᱷᱮ ᱨᱮᱜᱮ ᱟᱭᱢᱟ ᱨᱟᱡᱽᱡᱚ ᱢᱮᱱᱟᱜ ᱠᱟᱫᱟ, ᱟᱭᱢᱟ ᱨᱟᱡᱽᱡᱚ ᱨᱮ ᱢᱤᱫᱴᱮᱡ ᱥᱟᱵᱚᱱ ᱜᱮ ᱟᱭᱢᱟ ᱨᱚᱠᱚᱢ ᱫᱟᱢ ᱛᱟᱦᱮᱸ ᱠᱟᱱᱟ ᱩᱱ ᱥᱚᱢᱚᱭ, ᱡᱚᱠᱷᱚᱱ GST ᱵᱟᱝ ᱪᱟᱞᱟᱣ ᱠᱟᱱ ᱛᱟᱦᱮᱸ ᱛᱚᱠᱷᱚᱱ᱾ ᱦᱚᱭᱛᱳ ᱢᱤᱫᱴᱮᱡ ᱥᱟᱵ ᱠᱟᱜ ᱯᱮ ᱞᱟᱠᱥ ᱥᱟᱵᱚᱱ, ᱞᱟᱠᱥ ᱥᱟᱵᱚᱱ ᱜᱮ ᱵᱷᱟᱨᱚᱛᱵᱚᱨᱥᱚ ᱨᱮ ᱳᱭᱮᱥᱴ ᱵᱮᱝᱜᱚᱞ ᱨᱮ 10 ᱴᱟᱠᱟ ᱫᱟᱢ ᱛᱟᱦᱮᱸ ᱠᱟᱱᱟ, ᱠᱤᱱᱛᱩ ᱡᱷᱟᱲᱠᱷᱚᱸᱰ ᱨᱮ ᱦᱚᱭᱛᱳ 12 ᱴᱟᱠᱟ, ᱵᱤᱦᱟᱨ ᱨᱮ ᱦᱚᱭᱛᱳ 13 ᱴᱟᱠᱟ, UP ᱨᱮ 14 ᱴᱟᱠᱟ, ᱦᱚᱭᱛᱳ ᱢᱚᱫᱽᱫᱷᱚ ᱯᱨᱚᱫᱮᱥ ᱨᱮ 15 ᱴᱟᱠᱟ, ᱚᱱᱠᱟ ᱢᱤᱫ ᱢᱤᱫ ᱜᱚᱴᱟᱝ ᱥᱟᱵᱚᱱ ᱨᱮ᱾ ᱠᱤᱱᱛᱩ ᱱᱤᱛᱚᱜ ᱫᱚ ᱵᱟᱝ, GST ᱪᱟᱹᱞᱩ ᱠᱟᱛᱮ ᱡᱚᱛᱚ ᱡᱟᱭᱜᱟ ᱨᱮᱜᱮ ᱟᱢ ᱵᱷᱟᱨᱚᱛᱵᱚᱨᱥᱚ ᱨᱮᱱᱟᱜ ᱡᱮ ᱠᱳᱱᱳ ᱡᱟᱭᱜᱟ ᱨᱮ ᱢᱤᱫᱴᱮᱡ ᱥᱟᱵᱚᱱ, ᱡᱩᱫᱤ ᱡᱟᱦᱟᱸᱴᱟᱜ ᱥᱟᱵᱚᱱ ᱜᱮ, ᱤᱧ ᱥᱟᱯᱳᱡ ᱤᱧ ᱢᱮᱱᱫᱟ, ᱞᱟᱠᱥ ᱥᱟᱵᱚᱱ ᱜᱮ ᱥᱟᱵ ᱠᱟᱛᱮ, ᱵᱷᱟᱨᱚᱛᱵᱚᱨᱥᱚ ᱨᱮᱱᱟᱜ ᱡᱮ ᱠᱳᱱᱳ ᱡᱟᱭᱜᱟ ᱨᱮ ᱪᱟᱞᱟᱣ ᱦᱚᱪᱚᱭ ᱜᱮ, ᱪᱟᱞᱟᱜ ᱢᱮ, ᱮᱠᱤ ᱫᱟᱢ ᱛᱮᱢ ᱧᱟᱢᱟ᱾ ᱱᱚᱜᱼᱚ ᱱᱤᱭᱟᱹ ᱜᱮ ᱦᱩᱭᱩᱜ ᱠᱟᱱᱟ ᱯᱨᱚᱯᱷᱤᱴ᱾ ᱟᱨ ᱵᱟᱠᱷᱟᱡ ᱞᱟᱦᱟ ᱛᱮᱫᱚ ᱟᱭᱢᱟ ᱡᱟᱭᱜᱟ ᱨᱮ ᱟᱭᱢᱟ ᱨᱚᱠᱚᱢ ᱫᱟᱢ ᱛᱟᱦᱮᱸ ᱠᱟᱱᱟ᱾ ᱟᱵᱟᱨ ᱠᱤᱪᱷᱩ ᱠᱤᱪᱷᱩ ᱡᱤᱱᱤᱥ ᱦᱮᱱᱟᱜ ᱠᱟᱫᱟ, ᱡᱮᱢᱚᱱ GST ᱟᱣᱛᱟ ᱨᱮᱜᱮ ᱵᱟᱝ ᱦᱮᱡ ᱠᱟᱱᱟ, ᱱᱤᱛᱚᱜ ᱦᱚᱸ ᱵᱟᱠᱚ ᱟᱹᱜᱩ ᱠᱟᱫᱟ᱾ ᱡᱮᱢᱚᱱ ᱦᱩᱭᱩᱜ ᱠᱟᱱᱟ ᱦᱟᱺᱰᱤ᱾ ᱦᱟᱺᱰᱤ ᱨᱮ ᱠᱳᱱᱳ GST ᱮᱠᱷᱚᱱᱳ ᱵᱟᱝ ᱞᱟᱜᱩ ᱠᱟᱱᱟ᱾ ᱯᱮᱴᱨᱳᱞ ᱮᱠᱷᱚᱱᱳ GST ᱵᱟᱝ ᱞᱟᱜᱟᱣ ᱠᱟᱱᱟ᱾ ᱠᱟᱨᱮᱱᱴ, ᱚᱱᱟ ᱨᱮᱦᱚᱸ ᱮᱠᱷᱚᱱᱳ GST ᱵᱟᱠᱚ ᱪᱟᱹᱞᱩ ᱠᱟᱫᱟ᱾ ᱟᱫᱚ ᱦᱚᱸᱜᱼᱚ ᱱᱤᱭᱟᱹ ᱠᱚ ᱡᱤᱱᱤᱥ ᱫᱚ ᱦᱟᱸᱜ GST ᱵᱟᱝ ᱞᱟᱜᱩ ᱠᱟᱱ ᱛᱮ ᱵᱤᱵᱷᱤᱱᱱᱚ ᱨᱟᱡᱽᱡᱚ ᱨᱮ ᱵᱤᱵᱷᱤᱱᱱᱚ ᱨᱚᱠᱚᱢ ᱫᱟᱢ ᱢᱮᱱᱟᱜ ᱠᱟᱫᱟ ᱱᱤᱛᱚᱜ ᱦᱚᱸ᱾ ᱡᱮᱢᱚᱱ ᱟᱢ ᱳᱭᱮᱥᱴ ᱵᱮᱝᱜᱚᱞ ᱨᱮ ᱡᱩᱫᱤ ᱡᱟᱦᱟᱸᱭ ᱯᱮᱴᱨᱳᱞ ᱠᱚ ᱠᱤᱨᱤᱧᱟ, ᱯᱮᱴᱨᱳᱞ ᱚᱠᱚᱭ ᱜᱟᱹᱰᱤ ᱯᱮ ᱪᱟᱞᱟᱣᱟ, ᱢᱚᱴᱚᱨ ᱥᱟᱭᱠᱮᱞ, ᱩᱱᱠᱩ ᱯᱮ ᱵᱩᱡᱽ ᱫᱟᱲᱮᱭᱟᱜ ᱜᱮᱭᱟ᱾ ᱳᱭᱮᱥᱴ ᱵᱮᱝᱜᱚᱞ ᱞᱟᱜᱟᱣ ᱨᱮ, ᱳᱭᱮᱥᱴ ᱵᱮᱝᱜᱚᱞ ᱡᱷᱟᱲᱠᱷᱚᱸᱰ ᱞᱟᱜᱟᱣ ᱨᱮ ᱚᱠᱚᱭ ᱦᱚᱸ ᱦᱮᱱᱟᱜ ᱯᱮᱭᱟ, ᱩᱱᱠᱩ ᱟᱹᱰᱤ ᱢᱚᱡᱽ ᱠᱚ ᱵᱩᱡᱽ ᱫᱟᱲᱮᱭᱟᱜᱼᱟ᱾ ᱳᱭᱮᱥᱴ ᱵᱮᱝᱜᱚᱞ ᱡᱟᱦᱟᱸ ᱯᱟᱲᱟᱣᱱᱟ, ᱯᱮᱴᱨᱳᱞ ᱨᱮᱱᱟᱜ ᱫᱟᱢ ᱰᱷᱮᱨ ᱮᱱᱟ, ᱡᱟᱦᱟᱸ ᱟᱢ ᱡᱷᱟᱲᱠᱷᱚᱸᱰ ᱨᱮ ᱵᱚᱞᱚᱜ ᱢᱮ, ᱫᱟᱢ ᱠᱚᱢ ᱜᱮᱭᱟ᱾ ᱚᱱᱟ ᱤᱭᱟᱹᱛᱮ ᱳᱭᱮᱥᱴ ᱵᱮᱝᱜᱚᱞ ᱡᱮᱢᱚᱱ ᱱᱤᱭᱟᱹ ᱳᱭᱮᱥᱴ ᱵᱮᱝᱜᱚᱞ ᱟᱨ ᱡᱷᱟᱲᱠᱷᱚᱸᱰ ᱵᱚᱰᱟᱨ ᱨᱮ ᱡᱟᱦᱟᱸᱭ ᱦᱮᱱᱟᱜ ᱠᱚᱣᱟ, ᱩᱱᱠᱩ ᱫᱚ ᱳᱭᱮᱥᱴ ᱵᱮᱝᱜᱚᱞ ᱨᱮ ᱥᱩᱱᱩᱢ ᱯᱮᱴᱨᱳᱞ ᱵᱷᱚᱨᱟᱣ ᱵᱟᱝ ᱠᱟᱛᱮ ᱡᱷᱟᱲᱠᱷᱚᱸᱰ ᱨᱮᱠᱚ ᱪᱟᱞᱟᱣ ᱠᱟᱛᱮ ᱯᱮᱴᱨᱳᱞ ᱠᱚ ᱵᱷᱚᱨᱟᱣ ᱮᱫᱟ, ᱠᱟᱨᱚᱱ ᱚᱸᱰᱮ ᱫᱟᱢ ᱠᱚᱢ ᱜᱮᱭᱟ᱾ ᱟᱢ ᱡᱩᱫᱤ ᱱᱚᱰᱮ ᱟᱵᱚ ᱵᱚᱱ ᱧᱟᱢ ᱮᱫᱟ ᱛᱤᱱᱟᱹᱜ, 92 ᱴᱟᱠᱟ ᱞᱤᱴᱟᱨ ᱯᱮᱴᱨᱳᱞ ᱨᱮᱱᱟᱜ, 91 ᱴᱟᱠᱟ ᱥᱟᱢᱛᱷᱤᱝ, 92 ᱴᱟᱠᱟ ᱜᱤᱧ ᱥᱟᱵ ᱠᱮᱫᱟ, 92 ᱴᱟᱠᱟ ᱱᱤᱛᱚᱜ ᱨᱤᱥᱮᱱᱴ ᱴᱟᱭᱤᱢ, ᱱᱤᱛᱚᱜ ᱡᱚᱠᱷᱚᱱ ᱵᱷᱤᱰᱤᱭᱳᱧ ᱵᱮᱱᱟᱣ ᱮᱫᱟ, ᱯᱮ ᱧᱮᱞ ᱮᱫᱟ ᱱᱤᱭᱟᱹ ᱰᱮᱴ ᱨᱮ, ᱱᱤᱛᱚᱜ 91 ᱴᱟᱠᱟ ᱥᱟᱢᱛᱷᱤᱝ ᱢᱤᱫᱴᱮᱱ ᱯᱚᱭᱥᱟ ᱯᱮᱴᱨᱳᱞ ᱨᱮᱱᱟᱜ ᱫᱟᱢ 1 ᱞᱤᱴᱟᱨ᱾ ᱟᱢ ᱡᱷᱟᱲᱠᱷᱚᱸᱰ ᱨᱮ ᱪᱟᱞᱟᱜ ᱢᱮ, ᱟᱢ 85 ᱴᱟᱠᱟ ᱞᱤᱴᱟᱨ ᱠᱷᱚᱱ ᱦᱚᱸ ᱠᱚᱢ ᱛᱮᱢ ᱧᱟᱢᱟ᱾ ᱛᱟᱦᱚᱞᱮ ᱵᱩᱡᱷᱟᱹᱜ ᱠᱟᱱ ᱜᱮᱭᱟ ᱛᱤᱱᱟᱹᱜ ᱰᱤᱯᱷᱟᱨᱮᱱᱥ᱾ ᱟᱵᱟᱨ ᱦᱟᱺᱰᱤ ᱦᱚᱸ ᱚᱱᱠᱟ ᱜᱮ, ᱟᱨ ᱠᱟᱨᱮᱱᱴ ᱦᱚᱸ ᱚᱱᱠᱟ ᱜᱮ, ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱜᱮ᱾ ᱟᱫᱚ ᱠᱟᱨᱮᱱᱴ ᱫᱚ ᱮᱴᱟᱜ ᱫᱚ ᱵᱤᱞ ᱫᱚ ᱵᱟᱢ ᱮᱢ ᱫᱟᱲᱮᱭᱟᱜᱼᱟ, ᱡᱚᱠᱷᱚᱱ ᱡᱟᱦᱟᱸᱴᱟᱜ ᱨᱟᱡᱽᱡᱚ ᱨᱮᱱᱟᱜ ᱠᱟᱨᱮᱱᱴ ᱮᱢ ᱡᱮᱨᱮᱫᱟ, ᱚᱸᱰᱮ ᱠᱷᱚᱱ ᱜᱮ ᱤᱭᱟᱹ ᱦᱟᱛᱟᱣ ᱦᱩᱭᱩᱜ ᱛᱟᱢᱟ ᱠᱟᱨᱮᱱᱴ ᱫᱚ᱾ ᱟᱨ ᱯᱮᱴᱨᱳᱞ ᱠᱷᱮᱛᱨᱮ ᱫᱚ ᱚᱱᱮ ᱚᱱᱠᱟ ᱵᱤᱵᱷᱤᱱᱱᱚ ᱨᱟᱡᱽᱡᱚ ᱨᱮ ᱵᱤᱵᱷᱤᱱᱱᱚ ᱨᱚᱠᱚᱢ ᱯᱮᱴᱨᱳᱞ ᱨᱮᱱᱟᱜ ᱫᱟᱢ ᱦᱩᱭᱩᱜᱼᱟ, ᱠᱟᱨᱚᱱ ᱚᱱᱟ ᱫᱚ GST ᱟᱣᱛᱟ ᱨᱮ ᱮᱠᱷᱚᱱ ᱫᱚ ᱟᱹᱣᱨᱤ ᱠᱚ ᱟᱹᱜᱩᱭᱟ᱾ ᱡᱚᱠᱷᱚᱱ ᱜᱮᱠᱚ ᱟᱹᱜᱩᱭᱟ ᱦᱟᱸᱜ, ᱛᱚᱠᱷᱚᱱ ᱟᱢ ᱵᱷᱟᱨᱚᱛᱵᱚᱨᱥᱚ ᱨᱮᱱᱟᱜ ᱡᱮ ᱠᱳᱱᱳ ᱡᱟᱭᱜᱟ ᱨᱮᱢ ᱪᱟᱞᱟᱜᱼᱟ, ᱯᱮᱴᱨᱳᱞ ᱨᱮᱱᱟᱜ ᱫᱟᱢ ᱫᱚ ᱥᱚᱢᱟᱱ ᱜᱮ ᱛᱟᱦᱮᱱᱟ᱾ ᱟᱫᱚ ᱱᱤᱭᱟᱹ ᱫᱚ ᱦᱩᱭᱩᱜ ᱠᱟᱱᱟ ᱵᱮᱛᱤᱠᱨᱚᱢ, ᱢᱟᱱᱮ ᱠᱤᱪᱷᱩ ᱠᱤᱪᱷᱩ ᱡᱤᱱᱤᱥ ᱮᱠᱷᱚᱱ GST ᱨᱮ ᱟᱹᱣᱨᱤ ᱠᱚ ᱟᱹᱜᱩᱭᱟ, ᱯᱮ ᱵᱩᱡᱽ ᱠᱮᱫ ᱛᱟᱵᱚᱱᱟ᱾ ᱟᱨ GST ᱨᱮᱱᱟᱜ ᱟᱨ ᱢᱤᱫᱴᱮᱱ ᱯᱨᱚᱯᱷᱤᱴ ᱦᱩᱭᱩᱜ ᱠᱟᱱ ᱛᱟᱵᱚᱱᱟ, ᱱᱚᱜᱼᱚᱭ ᱡᱮᱴᱟ ᱢᱤᱫᱴᱮᱱ ᱯᱨᱚᱯᱷᱤᱴ ᱢᱟᱧ ᱞᱟᱹᱭ ᱠᱮᱫ, GST ᱞᱟᱹᱜᱩ ᱞᱮᱠᱷᱟᱱ ᱡᱚᱛᱚ ᱡᱤᱱᱤᱥ ᱨᱮᱱᱟᱜ ᱫᱟᱢ ᱡᱚᱛᱚ ᱡᱟᱭᱜᱟ ᱨᱮ ᱥᱚᱢᱟᱱᱚᱜᱼᱟ᱾ ᱟᱨ ᱢᱤᱫᱴᱮᱱ ᱯᱨᱚᱯᱷᱤᱴ ᱤᱧ ᱞᱟᱹᱭᱫᱟ, ᱚᱱᱟ ᱫᱚ ᱦᱩᱭᱩᱜ ᱠᱟᱱᱟ ᱦᱚᱭᱛᱳ ᱡᱮᱢᱚᱱ ᱟᱭᱢᱟ ᱨᱟᱡᱽᱡᱚ ᱢᱮᱱᱟᱜ ᱠᱟᱫᱟ, ᱩᱱ ᱥᱚᱢᱚᱭ ᱫᱚ ᱚᱱᱮ ᱠᱚ ᱡᱮᱴᱟ ᱤᱱᱰᱟᱭᱨᱮᱠᱴ ᱴᱮᱠᱥ ᱛᱟᱦᱮᱸ ᱠᱟᱱᱟ, ᱚᱱᱟ ᱫᱚ ᱠᱤᱨᱤᱧ ᱟᱹᱠᱷᱨᱤᱧ ᱪᱮᱛᱟᱱ ᱨᱮ ᱡᱮᱴᱟ ᱴᱮᱠᱥ ᱛᱟᱦᱮᱸ ᱠᱟᱱᱟ, ᱚᱱᱟ ᱠᱚ ᱴᱮᱠᱥ ᱮᱛᱚ ᱠᱚ ᱠᱚᱢ ᱞᱮᱫᱟ ᱡᱮ ᱵᱤᱵᱷᱤᱱᱱᱚ ᱠᱳᱢᱯᱟᱱᱤ, ᱞᱟᱹᱴᱩ ᱞᱟᱹᱴᱩ ᱤᱱᱰᱟᱥᱴᱨᱤᱭᱟᱞ ᱡᱟᱦᱟᱸᱭ ᱠᱳᱢᱯᱟᱱᱤ ᱦᱮᱱᱟᱜ ᱠᱚᱣᱟ, ᱩᱱᱠᱩ ᱚᱱᱟ ᱠᱚ ᱨᱟᱡᱽᱡᱚ ᱨᱮ ᱪᱟᱞᱟᱣ ᱠᱟᱛᱮ ᱠᱚ ᱵᱟᱥᱟᱣ ᱞᱮᱱᱟ᱾ ᱟᱨ ᱚᱸᱰᱮ ᱟᱠᱚᱣᱟᱜ ᱤᱭᱟᱹ ᱠᱚ ᱵᱮᱱᱟᱣ ᱞᱮᱫᱟ, ᱤᱱᱰᱟᱥᱴᱨᱤ ᱠᱚ ᱵᱮᱱᱟᱣ ᱨᱟᱠᱟᱵ ᱞᱮᱫᱟ᱾ ᱧᱮᱞ ᱫᱟᱠᱚ ᱱᱚᱰᱮ ᱫᱚ ᱥᱚᱨᱠᱟᱨ ᱫᱚ ᱴᱮᱠᱥ ᱠᱚᱢ ᱜᱮ ᱦᱟᱛᱟᱣ ᱮᱫᱟ᱾ ᱛᱚᱠᱷᱚᱱ ᱫᱚ ᱵᱤᱵᱷᱤᱱᱱᱚ ᱨᱟᱡᱽᱡᱚ ᱨᱮᱱᱟᱜ ᱴᱮᱠᱥ ᱫᱚ ᱵᱤᱵᱷᱤᱱᱱᱚ ᱨᱚᱠᱚᱢ ᱛᱟᱦᱮᱸ ᱠᱟᱱᱟ᱾ ᱚᱱᱟ ᱠᱷᱟᱹᱛᱤᱨ ᱛᱮ ᱩᱱᱠᱩ ᱠᱳᱢᱯᱟᱱᱤ ᱠᱚ ᱧᱮᱞ ᱮᱫᱟ ᱚᱠᱟᱨᱮ ᱴᱮᱠᱥ ᱠᱚᱢ, ᱚᱸᱰᱮ ᱜᱮ ᱠᱚ ᱪᱟᱞᱟᱣ ᱠᱟᱛᱮ ᱠᱚ ᱤᱭᱟᱹᱭᱟ, ᱚᱸᱰᱮ ᱜᱮ ᱞᱟᱵᱷ ᱯᱨᱚᱯᱷᱤᱴ ᱰᱷᱮᱨᱚᱜ ᱛᱟᱠᱚᱣᱟ᱾ ᱢᱤᱫᱴᱮᱡ ᱟᱢ ᱡᱩᱫᱤ ᱠᱳᱢᱯᱟᱱᱤ ᱴᱮᱠᱥ ᱠᱚᱢ ᱜᱮᱢ ᱦᱟᱛᱟᱣ ᱛᱟᱭᱟ, ᱛᱟᱦᱚᱞᱮ ᱟᱢᱟᱜ ᱨᱟᱡᱽᱡᱚ ᱨᱮ ᱡᱟᱹᱥᱛᱤ ᱪᱟᱞᱟᱜᱼᱟ, ᱚᱸᱰᱮ ᱜᱮ ᱤᱱᱰᱟᱥᱴᱨᱤ ᱵᱮᱱᱟᱣ, ᱚᱸᱰᱮ ᱜᱮ ᱡᱟᱦᱟᱱᱟᱜ ᱯᱨᱚᱰᱟᱠᱥᱚᱱ ᱮ ᱠᱚᱨᱟᱣᱟ᱾ ᱟᱫᱚ ᱚᱱᱟ ᱤᱭᱟᱹᱛᱮ ᱩᱱ ᱥᱚᱢᱚᱭ ᱨᱮ ᱜᱩᱡᱽᱨᱟᱴ ᱨᱮ, ᱜᱩᱡᱽᱨᱟᱴ ᱥᱚᱨᱠᱟᱨ ᱨᱮ ᱵᱩᱫᱽᱫᱷᱤ ᱜᱮ ᱛᱟᱦᱮᱸ ᱠᱟᱱᱟ, ᱟᱹᱰᱤ ᱪᱟᱞᱟᱠ ᱛᱟᱦᱮᱸ ᱠᱟᱱᱟ᱾ ᱩᱱᱠᱩ ᱠᱚ ᱪᱤᱠᱟ ᱠᱮᱫᱟ, ᱴᱮᱠᱥ ᱠᱳᱢᱯᱟᱱᱤ ᱴᱷᱮᱱ ᱠᱷᱚᱱ ᱟᱹᱰᱤ ᱠᱚᱢ ᱦᱟᱛᱟᱣ ᱠᱚ ᱞᱟᱜᱟᱣ ᱮᱱᱟ᱾ ᱦᱟᱛᱟᱣ ᱠᱚᱢ ᱠᱚ ᱦᱟᱛᱟᱣ ᱞᱮᱱᱠᱷᱟᱱ, ᱢᱟᱱᱮ ᱫᱷᱟᱹᱨᱛᱤ ᱨᱮᱱ ᱞᱟᱹᱴᱩ ᱞᱟᱹᱴᱩ ᱠᱳᱢᱯᱟᱱᱤ ᱠᱚ ᱪᱤᱠᱟ ᱠᱮᱫᱟ, ᱜᱩᱡᱽᱨᱟᱴ ᱨᱮ ᱪᱟᱞᱟᱣ ᱠᱟᱛᱮ ᱠᱚ ᱵᱟᱥᱟᱣ ᱮᱱᱟ᱾ ᱟᱨ ᱚᱸᱰᱮ ᱜᱮ ᱟᱠᱚᱣᱟᱜ ᱤᱭᱟᱹ ᱠᱚ ᱵᱮᱱᱟᱣ ᱠᱮᱫᱟ, ᱤᱱᱰᱟᱥᱴᱨᱤ ᱠᱚ ᱵᱮᱱᱟᱣ ᱠᱮᱫᱟ, ᱟᱨ ᱠᱚ ᱤᱭᱟᱹ ᱠᱚ ᱞᱟᱜᱟᱣ ᱮᱱᱟ, ᱯᱨᱚᱰᱟᱠᱥᱚᱱ ᱠᱚ ᱞᱟᱜᱟᱣ ᱮᱱᱟ᱾ ᱯᱨᱚᱰᱟᱠᱥᱚᱱ ᱠᱚ ᱞᱟᱜᱟᱣ ᱮᱱᱟ, ᱚᱱᱟᱛᱮ ᱜᱩᱡᱽᱨᱟᱴ ᱨᱟᱡᱽᱡᱚ ᱱᱤᱛᱚᱜ ᱫᱚ ᱦᱮᱵᱤ ᱰᱮᱵᱷᱞᱚᱯ ᱜᱮᱭᱟ᱾ ᱱᱤᱭᱟᱹ ᱳᱭᱮᱥᱴ ᱵᱮᱝᱜᱚᱞ ᱥᱮ ᱡᱷᱟᱲᱠᱷᱚᱸᱰ, ᱵᱤᱦᱟᱨ ᱠᱷᱚᱱ ᱜᱩᱡᱽᱨᱟᱴ ᱨᱟᱡᱽᱡᱚ ᱯᱮ ᱧᱮᱞᱟ ᱟᱹᱰᱤ ᱩᱱᱱᱚᱛᱤ ᱜᱮᱭᱟ᱾ ᱟᱫᱚ ᱡᱚᱠᱷᱚᱱ ᱱᱤᱭᱟᱹ GST ᱠᱚ ᱟᱹᱜᱩ ᱠᱮᱫᱟ, GST ᱠᱚ ᱟᱹᱜᱩ ᱠᱮᱫ ᱠᱷᱟᱱ ᱯᱨᱚᱯᱷᱤᱴ ᱪᱮᱫ ᱦᱩᱭᱱᱟ? ᱟᱢ ᱜᱩᱡᱽᱨᱟᱴ ᱥᱚᱨᱠᱟᱨ ᱱᱤᱛᱚᱜ ᱦᱟᱸᱜ ᱚᱱᱟ ᱠᱚ ᱡᱤᱱᱤᱥ ᱮ ᱵᱮᱱᱟᱣ ᱞᱟᱜᱟᱣ ᱢᱮ, ᱵᱮᱱᱟᱣ ᱠᱟᱛᱮ ᱫᱚ ᱠᱷᱟᱹᱞᱤ ᱟᱡ ᱢᱚᱛᱚ ᱛᱮᱫᱚ ᱚᱱᱟ ᱫᱚ ᱵᱟᱯᱮ ᱤᱭᱟᱹ ᱵᱮᱵᱚᱦᱟᱨ ᱪᱟᱵᱟ ᱫᱟᱲᱮᱭᱟᱜᱼᱟ, ᱜᱩᱡᱽᱨᱟᱴ ᱨᱟᱡᱽᱡᱚ ᱢᱚᱛᱚ ᱛᱮ ᱵᱟᱝ ᱵᱮᱵᱚᱦᱟᱨ ᱪᱟᱵᱟᱜᱼᱟ᱾ ᱚᱱᱟ ᱠᱚ ᱡᱟ ᱠᱚ ᱯᱨᱚᱰᱟᱠᱥᱚᱱ ᱫᱟ, ᱡᱟᱦᱟᱸᱭ ᱠᱳᱢᱯᱟᱱᱤ ᱡᱟᱦᱟᱱᱟᱜ ᱜᱮ, ᱡᱩᱛᱳ ᱡᱩᱛᱟᱹ ᱠᱤ ᱡᱟᱦᱟᱱᱟᱜ ᱜᱮ, ᱵᱳᱭ ᱠᱷᱟᱛᱟ ᱛᱷᱮᱠᱮ ᱟᱨᱟᱢᱵᱷᱚ ᱠᱚᱨᱮ ᱡᱟ ᱥᱮᱢᱯᱩ ᱴᱮᱢᱯᱩ ᱦᱮᱱᱟᱜ ᱠᱟᱫᱟ, ᱡᱟᱦᱟᱸ ᱠᱳᱢᱯᱟᱱᱤ ᱜᱮ ᱵᱚᱞᱮ ᱚᱱᱟ ᱜᱩᱡᱽᱨᱟᱴ ᱨᱮ ᱱᱤᱛᱚᱜ ᱦᱮᱱᱟᱜ ᱠᱚᱣᱟ ᱛᱚ, ᱠᱤᱪᱨᱤᱡ ᱠᱳᱢᱯᱟᱱᱤ ᱛᱷᱮᱠᱮ ᱟᱨᱟᱢᱵᱷᱚ ᱠᱚᱨᱮ᱾ ᱮᱵᱟᱨ ᱩᱱᱠᱩ ᱦᱟᱸᱜ ᱚᱱᱟ ᱠᱚ ᱡᱤᱱᱤᱥ ᱫᱚ ᱡᱚᱛᱚ ᱫᱚ ᱜᱩᱡᱽᱨᱟᱴ ᱨᱮᱫᱚ ᱦᱟᱸᱜ ᱵᱟᱠᱚ ᱤᱭᱟᱹ ᱫᱟ, ᱟᱹᱠᱷᱨᱤᱧ ᱪᱟᱵᱟ ᱫᱟᱲᱮᱭᱟᱜᱼᱟ ᱥᱮ ᱜᱩᱡᱽᱨᱟᱴ ᱫᱚ ᱵᱟᱠᱚ ᱠᱤᱨᱤᱧ ᱪᱟᱵᱟ ᱫᱟᱲᱮᱭᱟᱜᱼᱟ᱾ ᱚᱱᱟ ᱟᱵᱚᱣᱟᱜ ᱨᱟᱡᱽᱡᱚ ᱠᱚ ᱥᱮ ᱮᱴᱟᱜ ᱨᱟᱡᱽᱡᱚ ᱠᱚ ᱟᱹᱜᱩᱭᱟ ᱡᱚᱠᱷᱚᱱ ᱠᱚ ᱠᱩᱞᱟ, ᱛᱚᱠᱷᱚᱱ ᱫᱚ ᱠᱤᱱᱛᱩ ᱜᱩᱡᱽᱨᱟᱴ ᱨᱟᱡᱽᱡᱚ ᱫᱚ ᱦᱟᱸᱜ ᱴᱮᱠᱥ ᱫᱚ ᱵᱟᱭ ᱧᱟᱢᱟ᱾ ᱪᱮᱫᱟᱜ ᱵᱟᱭ ᱧᱟᱢᱟ? ᱚᱱᱮ ᱞᱟᱦᱟ ᱨᱮᱜᱤᱧ ᱢᱮᱱ ᱠᱮᱫ, ᱡᱚᱠᱷᱚᱱ ᱢᱤᱫᱴᱮᱡ ᱨᱟᱡᱽᱡᱚ ᱠᱷᱚᱱ ᱟᱨ ᱢᱤᱫᱴᱮᱡ ᱨᱟᱡᱽᱡᱚ ᱨᱮ ᱵᱮᱯᱟᱨ ᱦᱩᱭᱩᱜᱼᱟ, ᱛᱚᱠᱷᱚᱱ ᱜᱮ ᱠᱤᱱᱛᱩ ᱚᱱᱟ ᱫᱚ IGST ᱨᱮ ᱯᱟᱲᱟᱜᱼᱟ᱾ IGST ᱫᱚ ᱪᱮᱫ ᱠᱟᱱᱟ? ᱤᱱᱴᱤᱜᱨᱮᱴᱮᱰ ᱴᱮᱠᱥ, GST ᱠᱟᱱᱟ᱾ ᱛᱟᱦᱚᱞᱮ ᱚᱱᱟ ᱫᱚ ᱪᱤᱠᱟᱹᱭᱟ? ᱡᱚᱠᱷᱚᱱ ᱜᱩᱡᱽᱨᱟᱴ ᱠᱷᱚᱱ ᱳᱭᱮᱥᱴ ᱵᱮᱝᱜᱚᱞ ᱨᱮ ᱥᱮ ᱡᱷᱟᱲᱠᱷᱚᱸᱰ ᱨᱮ ᱦᱤᱡᱩᱜᱼᱟ, ᱛᱚᱠᱷᱚᱱ ᱫᱚ ᱠᱤᱱᱛᱩ ᱚᱱᱟ ᱴᱮᱠᱥ ᱫᱚ IGST ᱨᱮ ᱯᱟᱲᱟᱜᱼᱟ᱾ IGST ᱫᱚ ᱯᱩᱨᱟᱹᱯᱩᱨᱤ ᱜᱮ ᱚᱱᱟ 18% ᱡᱮᱴᱟ, ᱚᱱᱟ ᱴᱮᱠᱥ ᱫᱚ ᱠᱮᱱᱫᱨᱚᱭ ᱤᱫᱤᱭᱟ᱾ ᱟᱫᱚ ᱠᱮᱱᱫᱨᱚᱭ ᱧᱮᱞᱟ, ᱟᱡ ᱵᱟᱠᱷᱨᱟ ᱢᱟ 9% ᱮ ᱫᱚᱦᱚᱭᱟ, ᱟᱨ 9% ᱫᱚ ᱚᱠᱚᱭᱮ ᱮᱢᱟᱭ? ᱡᱟᱦᱟᱸᱭ ᱴᱷᱮᱱ ᱚᱱᱟ ᱯᱨᱚᱰᱟᱠᱴ ᱟᱹᱠᱷᱨᱤᱧ ᱠᱟᱱᱟ, ᱡᱟᱦᱟᱸᱭ ᱨᱟᱡᱽᱡᱚ ᱨᱮ᱾ ᱮᱵᱟᱨ ᱟᱵᱚ ᱨᱟᱡᱽᱡᱚ ᱦᱚᱭᱛᱳ ᱳᱭᱮᱥᱴ ᱵᱮᱝᱜᱚᱞ ᱨᱮ ᱦᱚᱭᱛᱳ ᱦᱮᱡ ᱠᱟᱱᱟ ᱥᱮ ᱡᱷᱟᱲᱠᱷᱚᱸᱰ ᱨᱮ ᱦᱮᱡ ᱠᱟᱱᱟ ᱚᱱᱟ ᱯᱨᱚᱰᱟᱠᱴ, ᱛᱟᱦᱚᱞᱮ ᱚᱱᱟ 9% ᱫᱚ ᱟᱵᱚᱨᱮᱱ ᱳᱭᱮᱥᱴ ᱵᱮᱝᱜᱚᱞ ᱥᱚᱨᱠᱟᱨ ᱥᱮ ᱡᱷᱟᱲᱠᱷᱚᱸᱰ ᱥᱚᱨᱠᱟᱨ ᱥᱮ ᱵᱤᱦᱟᱨ ᱥᱚᱨᱠᱟᱨ ᱚᱠᱚᱭ ᱴᱷᱮᱱ ᱟᱹᱠᱷᱨᱤᱧ ᱠᱟᱱᱟ, ᱰᱮᱥᱴᱤᱱᱮᱥᱚᱱ ᱚᱠᱟᱨᱮ ᱦᱩᱭ ᱠᱟᱱᱟ ᱚᱱᱟ ᱯᱨᱚᱰᱟᱠᱴ ᱠᱷᱚᱱ, ᱩᱱᱤ ᱥᱚᱨᱠᱟᱨᱮ ᱧᱟᱢᱟ᱾ ᱛᱟᱦᱚᱞᱮ ᱱᱤᱭᱟᱹ ᱠᱷᱮᱛᱨᱮ ᱪᱮᱫ ᱪᱤᱠᱟᱹᱭᱮᱱᱟ? ᱡᱚᱛᱚ ᱨᱟᱡᱽᱡᱚ, ᱱᱤᱭᱟᱹ ᱤᱭᱟᱹ ᱨᱮᱱᱟᱜ, ᱤᱱᱰᱤᱭᱟ ᱨᱮᱱᱟᱜ, ᱚᱞ ᱤᱱᱰᱤᱭᱟ ᱨᱮᱱᱟᱜ ᱡᱟᱦᱟᱸ ᱨᱟᱡᱽᱡᱚ ᱢᱮᱱᱟᱜ ᱟᱠᱟᱫ, ᱡᱟᱦᱟᱸ ᱨᱮᱜᱮ ᱟᱢ ᱡᱤᱱᱤᱥᱮᱢ ᱵᱮᱱᱟᱣ ᱠᱟᱱ ᱟᱨ ᱵᱟᱢ ᱵᱮᱱᱟᱣ ᱠᱟᱱ, ᱡᱟᱦᱟᱸ ᱨᱮᱢ ᱟᱹᱠᱷᱨᱤᱧᱟ, ᱩᱱᱤᱜᱮ ᱴᱮᱠᱥ ᱮ ᱧᱟᱢᱟ᱾ ᱪᱤᱠᱟᱹᱜᱼᱟ? ᱱᱤᱭᱟᱹ ᱡᱚᱛᱚ ᱨᱟᱡᱽᱡᱚ ᱜᱮ ᱦᱟᱸᱜ ᱢᱤᱫ ᱥᱟᱶᱛᱮ ᱰᱮᱵᱷᱞᱚᱯᱚᱜᱼᱟ᱾ ᱟᱨ ᱵᱟᱠᱷᱟᱡ ᱪᱤᱠᱟᱹᱜᱼᱟ, ᱞᱟᱦᱟ ᱛᱮᱫᱚ ᱦᱟᱱᱟ ᱜᱩᱡᱽᱨᱟᱴ ᱟᱹᱰᱤ ᱠᱟᱡᱟᱠ ᱰᱮᱵᱷᱞᱚᱯ ᱞᱮᱱᱟ, ᱢᱮᱱᱠᱷᱟᱱ ᱵᱤᱦᱟᱨ, ᱡᱷᱟᱲᱠᱷᱚᱸᱰ, ᱳᱭᱮᱥᱴ ᱵᱮᱝᱜᱚᱞ ᱱᱤᱭᱟᱹ ᱠᱚ ᱰᱮᱵᱷᱞᱚᱯ ᱠᱚᱢ ᱞᱮᱱᱟ, ᱠᱟᱨᱚᱱ ᱱᱤᱭᱟᱹ ᱡᱟᱭᱜᱟ ᱨᱮ ᱤᱱᱰᱟᱥᱴᱨᱤ ᱠᱚᱢ ᱜᱮ ᱱᱤᱭᱟᱹ ᱠᱚ ᱨᱟᱡᱽᱡᱚ ᱨᱮ ᱢᱮᱱᱟᱜᱼᱟ᱾ ᱳᱭᱮᱥᱴ ᱵᱮᱝᱜᱚᱞ ᱨᱮ ᱱᱮᱛᱟᱨ ᱦᱟᱞᱟᱝ ᱱᱟᱥᱮ ᱱᱟᱥᱮ ᱵᱮᱱᱟᱣ ᱪᱟᱞᱟᱣ ᱠᱟᱱᱟ, ᱚᱱᱟ ᱦᱚᱸ ᱦᱟᱱᱛᱮ ᱫᱚᱠᱠᱷᱤᱱ ᱵᱮᱝᱜᱚᱞ ᱨᱮ ᱵᱮᱱᱟᱣ ᱠᱟᱱᱟ, ᱠᱤᱱᱛᱩ ᱩᱛᱛᱚᱨ ᱵᱮᱝᱜᱚᱞ ᱨᱮ ᱧᱮᱞᱟ ᱤᱱᱰᱟᱥᱴᱨᱤ ᱠᱚᱢ ᱜᱮᱭᱟ᱾ ᱚᱱᱠᱟᱜᱮ ᱡᱷᱟᱲᱠᱷᱚᱸᱰ ᱨᱮᱫᱚ ᱤᱱᱰᱟᱥᱴᱨᱤ ᱟᱹᱰᱤ ᱠᱚᱢ, ᱵᱤᱦᱟᱨ ᱦᱚᱸ ᱟᱹᱰᱤ ᱠᱚᱢ᱾ ᱚᱱᱟ ᱠᱷᱟᱹᱛᱤᱨ ᱛᱮ ᱱᱤᱭᱟᱹ ᱠᱚ ᱨᱟᱡᱽᱡᱚ ᱫᱚ ᱰᱮᱵᱷᱞᱚᱯ ᱦᱚᱸ ᱠᱚᱢ ᱜᱮᱭᱟ᱾ ᱟᱨ ᱜᱩᱡᱽᱨᱟᱴ ᱫᱚ ᱯᱮ ᱧᱮᱞᱟ, ᱟᱹᱰᱤ ᱠᱟᱡᱟᱠ ᱦᱟᱸᱜ ᱤᱭᱟᱹ ᱦᱮᱱᱟᱜ ᱠᱟᱫᱟ, ᱤᱱᱰᱟᱥᱴᱨᱤ ᱠᱚ ᱵᱟᱹᱭᱥᱟᱹᱣ ᱠᱟᱱᱛᱮ ᱟᱹᱰᱤ ᱠᱟᱡᱟᱠ ᱰᱮᱵᱷᱞᱚᱯ ᱜᱮᱭᱟ᱾ ᱟᱫᱚ ᱱᱤᱭᱟᱹ ᱠᱷᱮᱛᱨᱮ ᱪᱤᱠᱟᱹᱭᱮᱱᱟ? ᱱᱮᱛᱟᱨ ᱩᱯᱚᱠᱟᱨ ᱫᱚ ᱪᱮᱫ ᱦᱩᱭᱱᱟ? ᱩᱯᱚᱠᱟᱨ ᱫᱚ ᱦᱩᱭᱱᱟ, ᱜᱩᱡᱽᱨᱟᱴ ᱥᱚᱨᱠᱟᱨ ᱴᱷᱮᱱ ᱚᱸᱰᱮ ᱢᱤᱫᱴᱮᱱ ᱡᱤᱱᱤᱥ ᱯᱨᱚᱰᱟᱠᱴ ᱮᱱᱟ, ᱯᱨᱚᱰᱟᱠᱴ ᱵᱮᱱᱟᱣ ᱮᱱᱟ, ᱚᱸᱰᱮ ᱢᱟ ᱚᱸᱰᱮᱱ ᱠᱚ ᱦᱚᱲ, ᱚᱸᱰᱮᱱ ᱠᱚ ᱥᱮ ᱡᱟᱦᱟᱸᱭ ᱟᱹᱫᱤᱵᱟᱹᱥᱤ ᱦᱮᱱᱟᱜ ᱠᱚᱣᱟ ᱥᱮ ᱡᱟᱦᱟᱸᱭ ᱢᱟᱹᱱᱢᱤ ᱦᱮᱱᱟᱜ ᱠᱚᱣᱟ, ᱩᱱᱠᱩ ᱢᱟ ᱠᱟᱹᱢᱤ ᱠᱚ ᱧᱟᱢ ᱠᱮᱫᱟ, ᱚᱸᱰᱮ ᱛᱟᱦᱞᱮ ᱨᱳᱡᱽᱜᱟᱨ ᱠᱚ ᱧᱟᱢ ᱠᱮᱫᱟ᱾ ᱟᱨ ᱜᱩᱡᱽᱨᱟᱴ ᱥᱚᱨᱠᱟᱨᱟᱜ ᱫᱚ ᱯᱨᱚᱯᱷᱤᱴ ᱫᱚ ᱦᱩᱭᱮᱱ ᱛᱟᱭ ᱜᱮᱭᱟ, ᱚᱸᱰᱮ ᱢᱤᱫᱴᱮᱱ ᱨᱳᱡᱽᱜᱟᱨ ᱠᱚ ᱧᱟᱢ ᱠᱮᱫᱟ᱾ ᱟᱨ ᱱᱚᱸᱰᱮ ᱡᱮᱦᱮᱛᱩ ᱟᱹᱠᱷᱨᱤᱧ ᱮᱱᱟ ᱡᱷᱟᱲᱠᱷᱚᱸᱰ ᱥᱮ ᱵᱤᱦᱟᱨ ᱨᱮ ᱥᱮ ᱱᱤᱭᱟᱹ ᱳᱭᱮᱥᱴ ᱵᱮᱝᱜᱚᱞ ᱨᱮ ᱡᱟᱦᱟᱸ ᱚᱱᱟ ᱡᱤᱱᱤᱥ ᱡᱩᱫᱤ ᱟᱹᱠᱷᱨᱤᱧᱚᱜᱼᱟ, ᱛᱟᱦᱞᱮ ᱱᱚᱸᱰᱮ ᱪᱤᱠᱟᱹᱭᱮᱱᱟ? ᱱᱚᱸᱰᱮ ᱥᱚᱨᱠᱟᱨ ᱴᱮᱠᱥ ᱮ ᱧᱟᱢ ᱠᱮᱫᱟ᱾ ᱛᱟᱦᱞᱮ ᱯᱨᱚᱯᱷᱤᱴ ᱵᱟᱱᱟᱨ ᱴᱷᱮᱡ ᱦᱩᱭᱱᱟ, ᱜᱩᱡᱽᱨᱟᱴ ᱨᱮᱦᱚᱸ ᱦᱩᱭᱱᱟ ᱟᱨ ᱱᱚᱸᱰᱮ ᱵᱟᱝᱜᱟᱞ ᱨᱮᱦᱚᱸ ᱦᱩᱭᱱᱟ᱾ ᱠᱤᱱᱛᱩ ᱞᱟᱦᱟ ᱛᱮᱫᱚ ᱚᱱᱠᱟ ᱫᱚ ᱵᱟᱝ ᱦᱩᱭᱩᱜ ᱠᱟᱱ ᱛᱟᱦᱮᱸᱱᱟ᱾ ᱛᱟᱦᱞᱮ GST ᱦᱮᱡ ᱠᱟᱛᱮ ᱛᱟᱦᱞᱮ ᱵᱷᱟᱹᱞᱟᱹᱭ ᱜᱮ ᱦᱩᱭᱱᱟ᱾ ᱛᱟᱦᱞᱮ ᱢᱤᱫ ᱥᱟᱶᱛᱮ ᱜᱚᱴᱟ ᱵᱷᱟᱨᱚᱛ ᱵᱚᱨᱥᱚ ᱨᱮᱱ ᱡᱚᱛᱚ ᱨᱟᱡᱽᱡᱚ ᱢᱤᱫ ᱥᱟᱶᱛᱮ ᱰᱮᱵᱷᱞᱚᱯ ᱨᱮᱱᱟᱜ ᱢᱤᱫᱴᱮᱡ